ᱱᱤᱠᱷᱩᱛ, ᱢᱮᱱᱠᱷᱟᱱ ᱚᱱᱠᱟ ᱧᱮᱞᱚᱜ ᱠᱟᱱᱟ, ᱢᱮᱱᱠᱷᱟᱱ ᱠᱟᱹᱢᱤ ᱫᱚ ᱟᱵᱚᱣᱟᱜ ᱪᱟᱞᱟᱜ ᱠᱟᱱ ᱜᱮᱭᱟ᱾ ᱟᱫᱚ ᱚᱱᱠᱟ ᱞᱮᱠᱟ ᱛᱮᱜᱮ ᱛᱮᱦᱮᱧ ᱵᱟᱨᱤᱯᱚᱫᱟ ᱡᱚᱱ ᱨᱮᱱᱟᱜ ᱡᱟᱦᱟᱸ ᱵᱟᱞᱮᱥᱚᱨ ᱡᱤᱞᱟ, ᱟᱨ ᱚᱸᱰᱮ ᱡᱟᱦᱟᱸ ᱜᱮ ᱛᱟᱵᱚ ᱟᱵᱚᱨᱮᱱ ᱱᱮᱛᱟ ᱠᱚ, ᱤᱭᱩᱨᱤᱭᱟᱹ ᱠᱚ ᱢᱮᱱᱟᱜ ᱠᱚᱣᱟ, ᱛᱚ ᱩᱱᱠᱩ ᱥᱟᱞᱟᱜ ᱠᱚᱞ ᱠᱚᱱᱯᱷᱟᱨᱮᱱᱥ ᱛᱮ ᱨᱚᱯᱚᱲ ᱦᱩᱭᱱᱟ᱾ ᱟᱨ 1.5 ᱜᱷᱚᱱᱴᱟ ᱜᱟᱱ ᱞᱮ ᱨᱚᱯᱚᱲ ᱮᱱᱟ᱾ ᱡᱟᱦᱟᱸ ᱛᱤᱱᱟᱹᱜ ᱜᱮ ᱡᱩᱲᱟᱹᱭ ᱫᱟᱲᱮᱭᱟᱜ ᱠᱚ ᱛᱟᱦᱮᱱ, ᱱᱤᱨᱚᱧᱡᱚᱱ ᱢᱟᱨᱰᱤ ᱛᱟᱵᱚ ᱡᱟᱦᱟᱸ ᱚᱸᱰᱮᱱᱤᱡ ᱜᱚᱢᱠᱮ, ᱩᱱᱠᱤᱱᱟᱜ ᱱᱮᱛᱨᱩᱛᱛᱚ ᱛᱮ, ᱟᱨ ᱟᱹᱰᱤᱜᱟᱱ ᱥᱟᱨ ᱛᱮᱠᱚ ᱠᱚᱦᱚᱸ ᱠᱚ ᱛᱟᱦᱮᱸ ᱠᱟᱱ ᱜᱮᱭᱟ᱾ ᱟᱨ ᱱᱚᱣᱟ ᱨᱮᱱᱟᱜ ᱵᱤᱥᱛᱟᱨ ᱛᱮ ᱟᱞᱮ ᱞᱮ ᱜᱟᱯᱟᱞᱢᱟᱨᱟᱣ ᱠᱮᱜᱼᱟ᱾ ᱟᱨ ᱱᱚᱣᱟ ᱦᱚᱸᱞᱮ ᱠᱩᱞᱤ ᱠᱩᱯᱞᱤᱭᱮᱱᱟ ᱡᱮ ᱱᱚᱣᱟ ᱱᱤᱛᱚᱜ ᱥᱮᱸᱜᱮᱞ ᱠᱮᱯᱴᱮᱱ ᱠᱟᱹᱢᱤ ᱪᱮᱛᱟᱱ ᱨᱮ ᱛᱮᱦᱮᱧ ᱡᱟᱦᱟᱸ ᱜᱚᱢᱠᱮ ᱛᱤᱠᱤᱱ ᱠᱤᱱ ᱢᱮᱱ ᱟᱠᱟᱜᱼᱟ, ᱛᱚ ᱱᱚᱣᱟ ᱟᱵᱚ ᱫᱩᱣᱟᱨᱟ ᱥᱚᱢᱵᱷᱚᱵ ᱥᱮ ᱵᱟᱝ ᱜᱮ? ᱥᱮ ᱱᱚᱣᱟ ᱟᱹᱰᱤ ᱠᱚᱴᱷᱤᱱ ᱠᱟᱹᱢᱤ ᱠᱟᱱᱟ, ᱟᱹᱰᱤ ᱠᱚᱥᱴᱚ ᱠᱟᱹᱢᱤ ᱠᱟᱱᱟ, ᱱᱚᱣᱟ ᱫᱚ ᱟᱵᱚ ᱠᱚ ᱫᱩᱣᱟᱨᱟ ᱫᱚ ᱵᱟᱭ ᱜᱟᱱᱚᱜᱼᱟ᱾ ᱟᱨ ᱱᱚᱝᱠᱟᱱᱟᱜ ᱡᱩᱫᱤ ᱡᱟᱦᱟᱸᱭ ᱠᱚ ᱟᱵᱚ ᱵᱚ ᱩᱭᱦᱟᱹᱨᱮᱫ ᱠᱷᱟᱱ ᱫᱚ ᱡᱮ ᱡᱟᱦᱟᱨᱟᱜ ᱢᱚᱛᱚ ᱢᱟᱥᱮ ᱵᱚ ᱫᱚᱦᱚᱭᱟ᱾ ᱟᱫᱚ ᱟᱵᱚᱨᱮᱱ ᱡᱟᱦᱟᱸ ᱥᱟᱨ ᱛᱮᱠᱚ, ᱢᱟᱱᱮ ᱪᱟᱹᱠᱨᱤ ᱡᱤᱵᱤ ᱠᱚ ᱛᱟᱵᱚ, ᱟᱨ ᱡᱟᱦᱟᱸ ᱜᱮ ᱱᱮᱛᱟ ᱠᱚ ᱥᱮᱞᱮᱫ ᱠᱚ ᱛᱟᱦᱮᱸ ᱠᱟᱱᱟ, ᱛᱚ ᱟᱠᱚ ᱠᱚᱣᱟᱜ ᱢᱚᱱᱚᱛ ᱦᱚᱸᱠᱚ ᱮᱢ ᱠᱮᱜᱼᱟ ᱡᱮ ᱵᱟᱝᱟ, ᱱᱚᱣᱟ ᱫᱚ ᱟᱹᱰᱤ ᱚᱥᱚᱞ ᱠᱟᱹᱢᱤ ᱠᱟᱱᱟ᱾ ᱟᱵᱚ ᱡᱚᱛᱚᱣᱟᱜ ᱱᱚᱣᱟ ᱟᱥᱚᱞ ᱵᱚᱱ ᱵᱩᱡᱷᱟᱹᱣ ᱫᱟᱲᱮᱭᱟᱜ ᱠᱟᱱ ᱨᱮᱦᱚᱸ, ᱟᱵᱚ ᱱᱤᱛ ᱫᱷᱟᱹᱨᱤᱡ ᱢᱚᱭᱫᱟᱱ ᱨᱮ ᱵᱟᱵᱚᱱ ᱟᱬᱜᱚᱱ ᱠᱟᱱᱟ᱾ ᱱᱚᱜᱼᱚ ᱱᱚᱣᱟ ᱜᱮ ᱟᱵᱚᱣᱟᱜ ᱠᱟᱛᱷᱟ᱾ ᱱᱤᱛ ᱫᱷᱟᱹᱨᱤᱡ ᱟᱵᱚ ᱯᱚᱨᱤᱵᱟᱨ ᱵᱟᱵᱚᱱ ᱞᱤᱥᱴ ᱟᱠᱟᱫ ᱠᱚᱣᱟ ᱟᱹᱰᱤ ᱥᱟᱸᱜᱮ ᱦᱚᱲ᱾ ᱱᱤᱛ ᱫᱷᱟᱹᱨᱤᱡ ᱟᱵᱚ ᱡᱟᱦᱟᱸ ᱛᱤᱱᱟᱹᱜ ᱚᱸᱰᱮ ᱥᱚᱢᱚᱨᱛᱷᱚᱠ ᱠᱚ ᱟᱨ ᱱᱤᱛᱚᱜ ᱫᱷᱟᱹᱨᱤᱡ ᱡᱟᱦᱟᱸ ᱥᱚᱠᱨᱤᱭᱚ ᱱᱮᱛᱟ ᱠᱚ ᱛᱟᱵᱚᱱ, ᱱᱤᱛ ᱫᱷᱟᱹᱨᱤᱡ ᱵᱟᱵᱚᱱ ᱞᱤᱥᱴ ᱟᱣᱩᱴ ᱟᱠᱟᱱᱟ ᱡᱮ ᱵᱟᱝᱟ ᱛᱤᱱᱟᱹᱜ ᱟᱵᱚ ᱥᱮᱸᱜᱮᱞ ᱠᱮᱯᱴᱮᱱ ᱵᱚ ᱵᱮᱱᱟᱜᱼᱟ, ᱵᱟᱠᱷᱟᱱ ᱛᱤᱱᱟᱹᱜ ᱥᱮᱸᱜᱮᱞ ᱠᱮᱯᱴᱮᱱ ᱡᱳᱜᱽᱭᱚᱛᱟ ᱢᱟ ᱵᱟᱝ ᱢᱮᱱ ᱜᱟᱱᱚᱜᱼᱟ᱾ ᱡᱟᱦᱟᱸ ᱛᱤᱱᱟᱹᱜ ᱟᱵᱚᱨᱮᱱ ᱥᱚᱢᱚᱨᱛᱷᱚᱠ ᱡᱚᱛᱚ ᱦᱚᱲ ᱠᱚ ᱞᱤᱥᱴ ᱟᱣᱩᱴ ᱠᱚᱢᱟ ᱟᱨ ᱩᱱᱠᱩ ᱛᱮᱦᱮᱧ ᱞᱟᱹᱭ ᱟᱠᱚ ᱫᱚᱨᱠᱟᱨ ᱡᱮ ᱱᱤᱛᱚᱜ ᱱᱚᱣᱟ ᱥᱮᱸᱜᱮᱞ ᱠᱮᱯᱴᱮᱱᱟᱜ ᱠᱟᱹᱢᱤ ᱦᱚᱨᱟ ᱪᱟᱞᱟᱜ ᱠᱟᱱᱟ, ᱛᱚ ᱢᱟ ᱟᱢ ᱦᱚᱸ ᱛᱟᱵᱚ ᱥᱮᱸᱜᱮᱞ ᱠᱮᱯᱴᱮᱱ᱾ ᱩᱱᱤ ᱵᱩᱡᱷᱟᱹᱣᱟᱭ ᱢᱟ, ᱵᱩᱡᱷᱟᱹᱣ ᱠᱟᱛᱮ ᱩᱱᱤ ᱟᱵᱚ ᱵᱚ ᱞᱤᱥᱴ ᱟᱣᱩᱴ ᱮᱭᱟ ᱡᱮ ᱟᱢ ᱫᱚ ᱥᱮᱸᱜᱮᱞ ᱠᱮᱯᱴᱮᱱ᱾ ᱛᱚ ᱥᱮᱸᱜᱮᱞ ᱠᱮᱯᱴᱮᱱᱟᱜ ᱠᱟᱹᱢᱤ ᱪᱮᱫ ᱞᱮᱠᱟ ᱦᱩᱭᱩᱜ ᱫᱚᱨᱠᱟᱨ? ᱵᱟᱠᱷᱟᱱ ᱥᱮᱸᱜᱮᱞ ᱠᱮᱯᱴᱮᱱ ᱪᱮᱫᱟᱜ ᱩᱱᱤ ᱵᱮᱱᱟᱣᱟᱭ ᱠᱷᱟᱱ ᱥᱮᱸᱜᱮᱞ ᱴᱤᱢ ᱪᱮᱫ ᱞᱮᱠᱟᱨᱮ ᱵᱮᱱᱟᱣᱟᱭ? ᱟᱨ ᱥᱮᱸᱜᱮᱞ ᱮᱠᱥᱚᱱ ᱪᱮᱛᱟᱱ ᱨᱮ, ᱥᱮᱸᱜᱮᱞ ᱴᱟᱨᱜᱮᱴ ᱠᱚ ᱪᱮᱛᱟᱱ ᱨᱮ ᱵᱤᱥᱛᱟᱨ ᱛᱮ ᱟᱞᱮ ᱛᱟᱞᱟᱨᱮ ᱜᱟᱯᱟᱞᱢᱟᱨᱟᱣ ᱦᱩᱭᱮᱱᱟ᱾ ᱟᱫᱚ ᱚᱱᱠᱟ ᱞᱮᱠᱟ ᱛᱮᱜᱮ ᱱᱚᱣᱟ ᱟᱵᱚ ᱥᱯᱤᱰ ᱥᱟᱱᱟᱭᱮᱫ ᱵᱚᱱ ᱜᱮᱭᱟ, ᱢᱮᱱᱠᱷᱟᱱ ᱚᱱᱠᱟ ᱵᱟᱭ ᱪᱟᱞᱟᱜ ᱠᱟᱱᱟ᱾ ᱛᱚ ᱮᱱᱦᱚᱸ ᱱᱚᱣᱟ ᱠᱟᱹᱢᱤ ᱟᱵᱚ ᱛᱚᱸᱜᱮ ᱱᱤᱛᱚᱜ ᱪᱮᱫ ᱞᱮᱠᱟᱨᱮ ᱟᱵᱚ ᱱᱚᱣᱟ ᱵᱚᱱ ᱡᱟᱹᱨᱤ ᱵᱚ ᱫᱚᱦᱚᱭᱟ, ᱱᱚᱣᱟ ᱠᱩᱨᱩᱢᱩᱴᱩ ᱨᱮᱫᱚ ᱢᱮᱱᱟᱜ ᱵᱚᱱᱟ᱾ ᱟᱨ ᱱᱤᱨᱚᱧᱡᱚᱱ ᱜᱚᱢᱠᱮ ᱛᱟᱹᱠᱤᱱ ᱠᱤᱱ ᱠᱟᱛᱷᱟ ᱠᱤᱱ ᱫᱚᱦᱚ ᱞᱮᱫᱼᱟ ᱡᱮ ᱵᱟᱝᱟ ᱥᱮᱸᱜᱮᱞ ᱯᱷᱟᱱᱰ ᱪᱮᱛᱟᱱ ᱨᱮᱦᱚᱸ ᱟᱵᱚᱣᱟᱜ ᱠᱟᱛᱷᱟ ᱜᱟᱯᱟ ᱵᱟᱠᱷᱟᱱ ᱢᱮᱭᱟᱝ ᱵᱚ ᱜᱟᱯᱟᱞᱢᱟᱨᱟᱣ ᱫᱟᱲᱮᱭᱟᱜᱼᱟ᱾ ᱤᱱᱟᱹ ᱛᱟᱭᱚᱢ ᱫᱚ ᱱᱟᱛᱮ ᱨᱟᱭᱨᱚᱝᱯᱩᱨ ᱡᱳᱱ ᱨᱤᱱᱤᱡ ᱛᱮᱦᱮᱧ ᱛᱟᱵᱚ ᱡᱟᱦᱟᱸ ᱟᱵᱚ ᱯᱤᱛᱷᱚ ᱢᱟᱹᱡᱷᱤ ᱜᱚᱢᱠᱮ ᱠᱚᱨᱚᱱᱡᱤᱭᱟᱹ ᱥᱟᱵ ᱰᱤᱵᱷᱤᱡᱚᱱᱟᱞ ᱨᱤᱱᱤᱡ ᱠᱟᱹᱢᱤᱭᱟᱹ ᱠᱟᱱ ᱛᱟᱵᱚᱱᱟᱭ, ᱩᱱᱤ ᱥᱟᱞᱟᱜ ᱦᱚᱸᱞᱤᱧ ᱨᱚᱯᱚᱲ ᱮᱱᱟ᱾ ᱛᱚ ᱱᱤᱛ ᱫᱷᱟᱹᱨᱤᱡ ᱨᱟᱭᱨᱚᱝᱯᱩᱨ ᱡᱳᱱ ᱛᱟᱵᱚ ᱡᱟᱦᱟᱸ ᱞᱮᱠᱟ ᱟᱵᱚ ᱱᱤᱛᱚᱜ ᱱᱮᱛᱟ ᱠᱚ ᱥᱮᱸᱜᱮᱞ ᱠᱮᱯᱴᱮᱱ ᱧᱩᱛᱩᱢ ᱛᱮ ᱪᱷᱟᱹᱴᱭᱟᱹᱨ ᱠᱚ ᱞᱟᱹᱜᱤᱫ ᱠᱟᱹᱢᱤ ᱦᱚᱨᱟ ᱵᱟᱭ ᱯᱨᱚᱜᱨᱮᱥᱚᱜ ᱠᱟᱱ ᱛᱟᱵᱚᱱᱟ, ᱚᱱᱟ ᱤᱫᱤ ᱠᱟᱛᱮ ᱦᱚᱞᱟ ᱠᱟᱞᱩᱨᱟᱢ ᱢᱩᱨᱢᱩ ᱜᱚᱢᱠᱮ ᱥᱟᱞᱟᱜ ᱦᱚᱸ ᱨᱚᱯᱚᱲ ᱦᱩᱭᱮᱱᱟ ᱟᱨ ᱛᱮᱦᱮᱧ ᱟᱹᱵᱤᱱ ᱥᱟᱞᱟᱜ ᱦᱚᱸᱧ ᱨᱚᱯᱚᱲ ᱠᱟᱱᱟ᱾ ᱛᱚ ᱟᱯᱮ ᱛᱟᱞᱟᱨᱮ ᱴᱷᱤᱠ ᱥᱟᱺᱦᱤᱡ ᱛᱮ ᱡᱳᱜᱟᱡᱳᱜᱽ ᱵᱟᱭ ᱪᱟᱞᱟᱜ ᱠᱟᱱᱟ, ᱱᱚᱣᱟ ᱨᱮᱱᱟᱜ ᱡᱟᱦᱟᱸ ᱤᱧ ᱵᱟᱲᱟᱭ ᱫᱟᱲᱮᱭᱟᱜ ᱠᱟᱱ ᱦᱤᱥᱟᱹᱵ ᱛᱮ ᱯᱤᱛᱷᱚ ᱜᱚᱢᱠᱮ ᱛᱟᱹᱠᱤᱱ ᱚᱱᱠᱟ ᱞᱤᱧ ᱨᱚᱯᱚᱲ ᱮᱱᱟ᱾ ᱟᱫᱚ ᱢᱟ ᱟᱵᱚ ᱞᱚᱜᱚᱱ ᱫᱷᱟᱨᱟ ᱵᱚ ᱠᱳᱥᱤᱥ ᱢᱟ, ᱱᱚᱣᱟ ᱨᱮᱱᱟᱜ ᱴᱟᱨᱜᱮᱴ ᱛᱟᱵᱚ ᱟᱵᱚ 2 ᱪᱟᱸᱫᱚ ᱜᱚᱢᱠᱮ ᱛᱟᱹᱠᱤᱱ ᱠᱤᱱ ᱮᱢ ᱟᱠᱟᱫᱼᱟ᱾ ᱟᱨ ᱢᱟᱱᱮ ᱟᱵᱚ ᱠᱚᱜᱮ ᱛᱮᱦᱮᱧ ᱰᱷᱤᱞᱟᱹ ᱰᱷᱟᱞᱟ ᱵᱚ ᱠᱟᱹᱢᱤ ᱠᱷᱟᱱ ᱫᱚ ᱱᱚᱣᱟ ᱟᱵᱚ ᱴᱷᱤᱠ ᱥᱟᱺᱦᱤᱡ ᱜᱚᱢᱠᱮ ᱛᱟᱹᱠᱤᱱᱟᱜ ᱤᱪᱪᱷᱟ ᱟᱨ ᱵᱟᱠᱷᱟᱱ ᱴᱟᱨᱜᱮᱴ ᱵᱟᱵᱚᱱ ᱯᱩᱨᱟᱹᱣ ᱫᱟᱲᱮᱭᱟᱜ ᱠᱷᱟᱱ ᱫᱚ ᱠᱟᱣᱩᱱᱥᱤᱞ ᱟᱵᱚ ᱵᱟᱵᱚᱱ ᱦᱩᱭ ᱫᱟᱲᱮᱭᱟᱜᱼᱟ᱾ ᱟᱫᱚ ᱱᱚᱝᱠᱟ ᱜᱟᱯᱟᱞᱢᱟᱨᱟᱣ ᱪᱟᱞᱟᱜ ᱠᱟᱱᱟ᱾ ᱟᱨ ᱛᱮᱥᱟᱨ ᱨᱮᱫᱚ ᱛᱟᱵᱚ ᱵᱟᱨᱤᱯᱚᱫᱟ ᱡᱤᱭᱚᱱ ᱪᱮᱛᱟᱱ ᱨᱮ ᱢᱤᱫᱴᱟᱝ ᱡᱟᱦᱟᱸ ᱦᱚᱲ ᱟᱵᱚ ᱵᱚᱸᱜᱟ ᱛᱟᱞᱟ ᱞᱮᱱᱟ, ᱩᱱᱤᱭᱟᱜ ᱛᱮᱦᱮᱧ ᱠᱟᱹᱴᱤᱡ ᱠᱟᱹᱢᱤ ᱛᱟᱦᱮᱸ ᱠᱟᱱᱟ᱾ ᱟᱫᱚ ᱟᱵᱚᱨᱮᱱ ᱟᱹᱰᱤ ᱥᱟᱸᱜᱮ ᱠᱟᱹᱢᱤᱭᱟᱹ ᱠᱚᱫᱚ ᱚᱱᱟ ᱚᱲᱟᱜ ᱨᱮᱠᱚ ᱪᱟᱞᱟᱣ ᱟᱠᱟᱱᱟ᱾ ᱟᱨ ᱚᱸᱰᱮ ᱡᱟᱦᱟᱸ ᱛᱤᱱᱟᱹᱜ ᱛᱮᱦᱮᱧ ᱯᱮᱲᱟ ᱠᱚ, ᱯᱨᱚᱵᱷᱩ ᱠᱚ, ᱟᱵᱚᱨᱮᱱ ᱠᱟᱨᱡᱚᱠᱚᱨᱛᱟ ᱠᱚ ᱥᱮᱞᱮᱫ ᱠᱚ ᱛᱟᱦᱮᱸ ᱠᱟᱱᱟ, ᱩᱱᱠᱩ ᱴᱷᱮᱱ ᱠᱷᱚᱱ ᱨᱤᱯᱳᱨᱴ ᱦᱚᱸ ᱦᱟᱛᱟᱣ ᱦᱩᱭᱮᱱᱟ᱾ ᱚᱸᱰᱮ ᱦᱚᱸ ᱥᱮᱸᱜᱮᱞ ᱠᱮᱯᱴᱮᱱ ᱨᱮᱱᱟᱜ ᱠᱟᱹᱢᱤ ᱦᱚᱨᱟ ᱪᱮᱛᱟᱱ ᱨᱮᱠᱚ ᱜᱟᱯᱟᱞ ᱢᱟᱨᱟᱣ ᱠᱮᱜᱼᱟ᱾ ᱟᱨ ᱡᱟᱦᱟᱸ ᱛᱤᱱᱟᱹᱜ ᱯᱮᱲᱟ ᱠᱚ ᱛᱟᱦᱮᱸ ᱠᱟᱱᱟ ᱟᱨ ᱩᱱᱠᱩ ᱟᱹᱛᱩ ᱦᱚᱲ ᱠᱚ ᱡᱟᱦᱟᱸ ᱠᱚ ᱥᱮᱞᱮᱫ ᱠᱚ ᱛᱟᱦᱮᱸ ᱠᱟᱱᱟ, ᱩᱱᱠᱩ ᱦᱚᱸ ᱥᱮᱸᱜᱮᱞ ᱨᱮᱱᱟᱜ ᱵᱤᱪᱟᱹᱨ, ᱥᱮᱸᱜᱮᱞᱟᱜ ᱞᱚᱠᱠᱷᱚ ᱪᱮᱛᱟᱱ ᱨᱮ ᱠᱟᱛᱷᱟ ᱠᱚ ᱞᱟᱹᱭ ᱵᱟᱲᱟ ᱟᱫ ᱠᱚᱣᱟ᱾ ᱡᱟᱦᱟᱸ ᱠᱤ ᱚᱱᱟ ᱨᱤᱯᱳᱨᱴ ᱫᱚ ᱱᱤᱭᱟᱹ ᱠᱤᱪᱷᱤ ᱡᱩᱢ ᱮᱛᱚᱦᱚᱵ ᱢᱟᱲᱟᱝ ᱨᱮ ᱟᱵᱚᱭᱤᱡ ᱡᱮᱱᱟᱨᱮᱞ ᱯᱟᱨᱜᱟᱱᱟ ᱢᱟᱫᱷᱚᱵ ᱪᱚᱸᱫᱽᱨᱚ ᱢᱩᱨᱢᱩ ᱜᱚᱢᱠᱮ ᱥᱟᱞᱟᱜ ᱨᱚᱯᱚᱲ ᱦᱩᱭᱮᱱᱟ᱾ ᱟᱫᱚ ᱱᱚᱝᱠᱟ ᱠᱟᱛᱷᱟ ᱠᱚ᱾ ᱟᱫᱚ ᱱᱤᱝᱠᱟᱹ ᱫᱷᱟᱨᱟ ᱜᱮ ᱤᱧ ᱥᱮᱫ ᱠᱷᱚᱱ ᱫᱚ ᱨᱤᱯᱳᱨᱴ ᱠᱚ ᱛᱟᱵᱚ᱾ ᱟᱨ ᱱᱤᱛᱚᱜ ᱢᱟ ᱟᱞᱮ ᱱᱚᱣᱟ ᱳᱰᱤᱥᱟ ᱨᱮᱦᱚᱸ ᱢᱤᱫᱴᱟᱝ ᱥᱟᱱᱛᱟᱲ ᱜᱮ ᱛᱟᱵᱚ ᱢᱳᱦᱚᱱ ᱪᱚᱨᱚᱬ ᱢᱟᱹᱡᱷᱤ ᱪᱤᱯ ᱢᱤᱱᱤᱥᱴᱟᱨ ᱞᱮᱠᱟᱛᱮ ᱱᱚᱰᱮ ᱛᱮᱦᱮᱧ ᱥᱚᱯᱚᱛ ᱮ ᱜᱨᱚᱦᱚᱱ ᱠᱮᱜᱼᱟ᱾ ᱟᱨ ᱱᱩᱭ ᱴᱷᱮᱱ ᱟᱵᱚᱣᱟᱜ ᱪᱮᱫ ᱟᱸᱥ ᱵᱚ ᱫᱚᱦᱚᱭᱟ, ᱱᱚᱣᱟ ᱦᱚᱸ ᱢᱤᱫᱴᱟᱝ ᱵᱤᱪᱟᱹᱨ ᱨᱮᱱᱟᱜ ᱠᱟᱛᱷᱟ ᱠᱟᱱᱟ᱾ ᱛᱮᱦᱮᱧ ᱟᱵᱚᱨᱮᱱ ᱦᱚᱲ ᱫᱚ ᱱᱚᱰᱮ ᱪᱤᱯ ᱢᱤᱱᱤᱥᱴᱟᱨ ᱥᱟᱱᱛᱟᱲᱮ ᱵᱮᱱᱟᱣ ᱮᱱᱟ, ᱡᱷᱟᱲᱠᱷᱚᱸᱰ ᱨᱮᱦᱚᱸ ᱥᱟᱱᱛᱟᱲ ᱪᱤᱯ ᱢᱤᱱᱤᱥᱴᱟᱨ, ᱚᱯᱳᱡᱤᱥᱚᱱ ᱞᱤᱰᱟᱨ ᱦᱚᱸ ᱥᱟᱱᱛᱟᱲ, ᱨᱟᱥᱴᱨᱚᱯᱚᱛᱤ ᱦᱚᱸ ᱥᱟᱱᱛᱟᱲ, CAG ᱦᱚᱸ ᱥᱟᱱᱛᱟᱲ, ᱟᱨ ᱟᱹᱰᱤᱜᱟᱱ ᱱᱚᱝᱠᱟᱱᱟᱜ ᱢᱚᱱᱛᱨᱤ ᱯᱚᱫᱚᱵᱤ ᱠᱚᱨᱮ ᱦᱚᱸ ᱛᱮᱦᱮᱧ ᱟᱵᱚ ᱟᱹᱫᱤᱵᱟᱹᱥᱤ ᱛᱟᱦᱮᱱ ᱛᱩᱞᱩᱡ, ᱜᱚᱢᱠᱮ ᱛᱤᱠᱤᱱᱟᱜ ᱠᱟᱛᱷᱟ ᱞᱮᱠᱟ ᱛᱮᱫᱚ ᱥᱟᱹᱨᱤᱜᱮ ᱡᱟᱦᱟᱸᱭ ᱱᱮᱛᱟ ᱡᱟᱦᱟᱸᱭ ᱯᱟᱹᱴᱤ ᱠᱚ ᱫᱟᱲᱮ ᱟᱹᱫᱤᱵᱟᱹᱥᱤ ᱦᱟᱨᱟᱜ ᱜᱮᱭᱟᱭ᱾ ᱟᱫᱚ ᱮᱱᱦᱚᱸ ᱱᱩᱠᱩ ᱛᱮᱦᱮᱧ ᱥᱚᱯᱚᱛ ᱮ ᱦᱟᱛᱟᱣ ᱠᱮᱜᱼᱟ ᱱᱚᱣᱟ ᱨᱟᱡᱽ ᱪᱟᱞᱟᱣ ᱞᱟᱹᱜᱤᱫ, ᱮᱱᱠᱷᱟᱱ ᱱᱩᱭ ᱴᱷᱮᱱ ᱠᱷᱚᱱ ᱪᱮᱫ ᱟᱥᱟ ᱟᱵᱚ ᱫᱚᱦᱚ ᱫᱚᱨᱠᱟᱨ? ᱟᱫᱚ ᱱᱩᱱᱟᱹᱜ ᱟᱹᱫᱤᱵᱟᱹᱥᱤ ᱛᱮᱦᱮᱧ ᱱᱚᱣᱟ ᱯᱚᱫᱽ ᱠᱚᱨᱮ ᱢᱮᱱᱟᱜ ᱠᱚᱣᱟ, ᱢᱮᱱᱠᱷᱟᱱ ᱟᱹᱫᱤᱵᱟᱹᱥᱤᱭᱟᱜ ᱪᱮᱫᱟᱜ ᱵᱟᱭ ᱠᱟᱹᱢᱤᱜ ᱠᱟᱱᱟ? ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱡᱩᱫᱤ ᱪᱟᱵᱟᱜᱼᱟ, ᱚᱠᱚᱭ ᱥᱚᱨᱠᱟᱨ ᱚᱠᱚᱭ ᱯᱟᱨᱴᱤ ᱦᱚᱸ ᱛᱮᱦᱮᱧ ᱵᱟᱠᱚ ᱠᱟᱹᱢᱤᱭᱟ᱾ ᱟᱨ ᱱᱚᱣᱟ ᱞᱟᱹᱜᱤᱫ ᱛᱮᱦᱮᱧ ᱡᱚᱱᱛᱟ ᱡᱟᱜᱽᱣᱟᱨ ᱠᱚ ᱞᱟᱹᱜᱤᱫ ᱚᱠᱚᱭ ᱱᱮᱛᱟ ᱦᱚᱸ ᱵᱟᱭ ᱠᱟᱹᱢᱤᱭᱟ, ᱠᱮᱵᱚᱞ ᱥᱟᱞᱠᱷᱟᱱ ᱢᱩᱨᱢᱩ ᱥᱮ ᱥᱮᱸᱜᱮᱞ ᱚᱵᱷᱤᱡᱟᱱ ᱜᱮ ᱠᱟᱹᱢᱤᱭᱟᱭ᱾ ᱮᱱᱠᱷᱟᱱ ᱱᱚᱣᱟ ᱦᱚᱸ ᱟᱵᱚ ᱛᱮᱦᱮᱧ ᱯᱷᱳᱠᱟᱥ ᱮᱢ ᱫᱚᱨᱠᱟᱨᱚᱜ ᱠᱟᱱ ᱜᱮᱭᱟ᱾ ᱟᱨ ᱛᱮᱦᱮᱧ ᱦᱚᱸ ᱟᱞᱮ ᱚᱲᱟᱜ ᱨᱮ ᱦᱟᱯᱲᱟᱢ ᱠᱚᱣᱟᱜ ᱢᱤᱫᱴᱟᱝ ᱵᱚᱸᱜᱟ ᱵᱩᱨᱩ ᱛᱟᱦᱮᱸ ᱠᱟᱱ ᱛᱮ ᱤᱧᱟᱹᱜ ᱠᱟᱹᱢᱤ ᱦᱚᱸ ᱛᱮᱦᱮᱧ ᱫᱚ ᱵᱟᱹᱧ ᱪᱟᱞᱟᱣ ᱫᱟᱲᱮ ᱟᱠᱟᱣᱫᱟ᱾ ᱟᱫᱚ ᱛᱟᱵᱚ ᱢᱟ ᱤᱧ ᱥᱮᱫ ᱠᱷᱚᱱ ᱫᱚ ᱨᱤᱯᱳᱨᱴ ᱞᱮᱠᱟ ᱛᱮᱜᱮ ᱱᱤᱭᱟᱹ ᱠᱚ ᱠᱟᱛᱷᱟ ᱨᱚᱲ ᱵᱟᱲᱟ ᱠᱟᱛᱮ ᱠᱟᱛᱷᱟᱧ ᱢᱩᱪᱟᱹᱫᱮᱫ ᱛᱟᱵᱚᱱᱟ᱾ ᱢᱟ ᱥᱟᱱᱟᱢ ᱠᱚ ᱡᱚᱦᱟᱨ᱾ ᱟᱸᱡᱚᱢᱚᱜ ᱠᱟᱱᱟ ᱥᱮ ᱵᱟᱝ? ᱟᱹᱰᱤ ᱵᱮᱥ ᱟᱸᱡᱚᱢᱚᱜ ᱠᱟᱱᱟ ᱥᱩᱱᱟᱹᱢ ᱜᱚᱢᱠᱮ᱾ ᱦᱮᱸ, ᱢᱟ ᱡᱚᱦᱟᱨ᱾ ᱛᱚ ᱱᱚᱜᱼᱚᱭ ᱛᱮᱦᱮᱧᱟᱜ ᱥᱤᱸᱜᱟᱹᱲ ᱡᱚᱢ ᱨᱮ ᱥᱮᱞᱮᱫ ᱟᱠᱟᱱ ᱥᱟᱱᱟᱢ ᱥᱚᱢᱟᱡᱽ ᱫᱩᱞᱟᱹᱲᱤᱭᱟᱹ ᱟᱨ ᱥᱮᱸᱜᱮᱞ ᱨᱤᱱ ᱱᱮᱛᱟ ᱟᱨ ᱜᱚᱢᱠᱮ ᱠᱚ, ᱟᱨ ᱟᱵᱚᱨᱮᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ, ᱥᱟᱨᱱᱟ ᱫᱷᱚᱨᱚᱢ ᱜᱩᱨᱩ ᱟᱨ ᱢᱮᱰᱟᱢ ᱥᱩᱢᱤᱛᱨᱟ ᱢᱩᱨᱢᱩ ᱥᱟᱞᱟᱜ ᱛᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ, ᱡᱚᱦᱟᱨ ᱟᱨ ᱥᱟᱨᱦᱟᱣ᱾ ᱛᱚ ᱨᱤᱯᱳᱨᱴ ᱞᱮᱠᱟ ᱛᱮᱜᱮᱧ ᱞᱟᱹᱭᱮᱜᱼᱟ, ᱛᱮᱦᱮᱧ ᱫᱚ ᱱᱚᱣᱟ ᱨᱟᱡᱽᱱᱚᱜᱚᱨ ᱮᱨᱤᱭᱟ ᱨᱮ, ᱨᱳᱞᱟ ᱨᱮ ᱟᱵᱚᱨᱮᱱ ᱥᱮᱸᱜᱮᱞ ᱠᱮᱯᱴᱮᱱ 10 ᱦᱚᱲ ᱥᱟᱞᱟᱜ ᱚᱸᱰᱮ ᱦᱚᱦᱚᱣᱟᱫ ᱠᱚ ᱛᱟᱦᱮᱱ 1 ᱜᱷᱚᱱᱴᱟ ᱞᱟᱹᱜᱤᱫ, ᱟᱨ ᱜᱟᱯᱟᱞᱢᱟᱨᱟᱣ ᱦᱩᱭ ᱮᱱᱟ ᱡᱮ ᱱᱚᱣᱟ ᱡᱤᱞᱟᱹ ᱨᱮ, ᱥᱟᱨᱟᱭᱠᱮᱞᱟ ᱠᱷᱟᱨᱥᱚᱣᱟ ᱡᱤᱞᱟᱹ ᱨᱮ 100 ᱜᱟᱱ ᱥᱮᱸᱜᱮᱞ ᱠᱮᱯᱴᱮᱱ ᱵᱮᱱᱟᱣ ᱨᱟᱠᱟᱵ ᱨᱮᱭᱟᱜ ᱡᱤᱢᱟᱹ ᱠᱚ ᱦᱟᱹᱴᱤᱧ ᱦᱩᱭᱮᱱᱟ ᱟᱨ ᱟᱠᱚᱣᱟᱜ ᱥᱮᱸᱜᱮᱞ ᱴᱤᱢ ᱥᱟᱞᱟᱜ ᱛᱮ ᱥᱮᱸᱜᱮᱞ ᱯᱚᱨᱤᱵᱟᱨ ᱵᱮᱱᱟᱣ ᱨᱟᱠᱟᱵ ᱨᱮᱭᱟᱜ ᱦᱚᱸ ᱜᱟᱯᱟᱞᱢᱟᱨᱟᱣ ᱦᱩᱭᱮᱱᱟ᱾ ᱛᱚ ᱟᱥᱚᱜ ᱠᱟᱱᱟ ᱱᱚᱣᱟ ᱠᱚᱢ ᱥᱮ ᱠᱚᱢ 100 ᱠᱮᱯᱴᱮᱱ ᱱᱚᱣᱟ 30 ᱡᱩᱱ ᱞᱟᱦᱟ ᱛᱮᱜᱮ ᱦᱩᱭ ᱫᱟᱲᱮᱭᱟᱜᱼᱟ᱾ ᱟᱨ ᱱᱚᱣᱟ ᱠᱚ ᱟᱹᱰᱤ ᱠᱮᱴᱮᱡ ᱥᱟᱺᱦᱤᱡ ᱜᱟᱯᱟᱞᱢᱟᱨᱟᱣ ᱦᱩᱭᱮᱱᱟ, ᱡᱟᱦᱟᱸᱛᱮ ᱟᱹᱰᱤ ᱫᱷᱟᱣ ᱦᱟᱱᱟ ᱥᱚᱝᱜᱚᱴᱷᱚᱱ ᱱᱚᱣᱟ ᱥᱚᱝᱜᱚᱴᱷᱚᱱ ᱨᱮᱭᱟᱜ ᱨᱮᱯᱮᱡ ᱨᱟᱯᱟᱪᱟᱜ ᱱᱤᱥᱲᱟᱹᱣ ᱜᱮ ᱱᱤᱛᱚᱜ ᱫᱷᱟᱹᱨᱤᱡ ᱦᱩᱭ ᱟᱠᱟᱱᱟ, ᱢᱮᱱᱠᱷᱟᱱ ᱚᱠᱟᱴᱟᱜ ᱠᱟᱹᱢᱤ ᱟᱵᱚᱣᱟᱜ ᱱᱤᱛᱚᱜᱟᱜ ᱡᱮ ᱱᱚᱣᱟ ᱥᱟᱹᱨᱤᱜᱮ ᱱᱚᱣᱟ ᱠᱟᱛᱷᱟ ᱠᱚ ᱞᱟᱹᱭᱮᱫ ᱠᱚᱣᱟ, ᱡᱩᱫᱤ ᱟᱵᱚ ᱟᱹᱫᱤᱵᱟᱹᱥᱤ ᱠᱚ ᱤᱥᱟᱹᱭ ᱵᱚᱱᱟ, ᱦᱤᱱᱫᱩ ᱵᱚᱱᱟ ᱟᱨ ᱠᱚ ᱢᱩᱥᱚᱞᱢᱟᱱ ᱵᱚᱱᱟ, ᱛᱚ ᱮᱱᱠᱷᱟᱱ ᱟᱵᱚᱣᱟᱜ ᱵᱚᱸᱜᱟ ᱵᱩᱨᱩ ᱨᱟᱭᱨᱤᱛ, ᱢᱟᱱᱮ ᱟᱵᱚᱣᱟᱜ ᱥᱟᱱᱟᱢ ᱞᱮᱠᱟᱱᱟᱜ ᱫᱷᱚᱨᱚᱢ ᱜᱟᱲ ᱦᱚᱸ ᱨᱮᱡᱚᱜᱼᱟ, ᱟᱨ ᱱᱚᱣᱟ ᱢᱟᱹᱡᱷᱤ ᱯᱟᱨᱜᱟᱱᱟ ᱠᱚᱦᱚᱸ ᱠᱚ ᱟᱫᱚᱜᱼᱟ᱾ ᱟᱨ ᱚᱱᱠᱟᱜᱮ ᱢᱟᱦᱟᱛᱚ ᱠᱚ ᱡᱩᱫᱤ ᱟᱹᱫᱤᱵᱟᱹᱥᱤ ᱠᱚ ᱵᱮᱱᱟᱜᱼᱟ, ᱛᱚ ᱚᱱᱠᱟ ᱞᱮᱠᱟ ᱛᱮᱦᱚᱸ ᱟᱵᱚᱣᱟᱜ ᱥᱟᱱᱟᱢ ᱞᱮᱠᱟᱱᱟᱜ ᱫᱚ ᱨᱮᱡᱚᱜ ᱦᱚᱨ ᱨᱮᱜᱮ ᱛᱟᱦᱮᱱ ᱠᱟᱱᱟ᱾ ᱟᱫᱚ ᱚᱱᱟ ᱞᱮᱠᱟᱛᱮ ᱱᱚᱜᱼᱚᱭ ᱟᱵᱚᱭᱤᱡ ᱢᱟᱨᱟᱝ ᱵᱩᱨᱩ ᱦᱚᱸᱭ ᱨᱮᱡ ᱮᱱᱟ, ᱟᱨ ᱦᱟᱥᱟ ᱵᱷᱟᱥᱟ ᱡᱟᱹᱛᱤ ᱫᱷᱚᱨᱚᱢ ᱦᱚᱸ ᱨᱮᱡᱚᱜ ᱟᱨ ᱟᱫᱚᱜ ᱦᱚᱨ ᱨᱮᱜᱮ ᱢᱮᱱᱟᱜᱼᱟ᱾ ᱟᱫᱚ ᱱᱚᱣᱟ ᱠᱟᱛᱷᱟ ᱠᱚᱜᱮ ᱢᱳᱴᱤᱵᱷᱮᱥᱚᱱ ᱞᱮᱠᱟ ᱩᱱᱠᱩ ᱡᱮ ᱟᱵᱚ ᱠᱚᱢ ᱥᱚᱢᱚᱭ ᱨᱮ ᱱᱚᱣᱟ ᱟᱵᱚ ᱵᱚ ᱡᱤᱛᱠᱟᱹᱨ ᱫᱟᱲᱮᱭᱟᱜᱼᱟ, ᱢᱮᱱᱠᱷᱟᱱ ᱚᱱᱟ ᱨᱮᱭᱟᱜ ᱡᱤᱛᱠᱟᱹᱨᱚᱜ ᱨᱮᱭᱟᱜ ᱠᱟᱛᱷᱟ ᱪᱮ ᱟᱸᱜᱤᱵᱷᱟᱨ ᱫᱚ ᱟᱵᱚ ᱴᱷᱮᱱ ᱜᱮ ᱛᱟᱦᱮᱱ ᱠᱟᱱᱟ᱾ ᱛᱚ ᱚᱱᱟᱛᱮ ᱡᱟᱦᱟᱸ ᱛᱤᱱᱟᱹᱜ ᱜᱮ ᱥᱮᱸᱜᱮᱞ ᱠᱟᱨᱡᱽᱠᱟᱨᱛᱟ ᱢᱮᱱᱟᱜ ᱵᱚᱱᱟ ᱞᱟᱦᱟ ᱥᱮᱫ ᱠᱷᱚᱱ, ᱱᱩᱠᱩ ᱥᱟᱱᱟᱢ ᱦᱚᱲ ᱥᱮᱸᱜᱮᱞ ᱠᱮᱯᱴᱮᱱ ᱵᱮᱱᱟᱜ ᱦᱩᱭᱩᱜᱼᱟ ᱟᱨ ᱱᱤᱡᱮᱨᱟᱜ ᱥᱮᱸᱜᱮᱞ ᱴᱤᱢ ᱦᱚᱸ ᱵᱮᱱᱟᱜ ᱦᱩᱭᱩᱜᱼᱟ᱾ ᱢᱮᱱᱠᱷᱟᱱ 100 ᱥᱮᱸᱜᱮᱞ ᱠᱮᱯᱴᱮᱱ ᱫᱚ ᱱᱚᱣᱟ ᱠᱚᱢ ᱥᱚᱢᱚᱭ ᱛᱮ ᱵᱮᱱᱟᱣ ᱨᱟᱠᱟᱵ ᱦᱩᱭ ᱞᱮᱱᱠᱷᱟᱱ, ᱱᱤᱛᱚᱜ ᱟᱵᱚ ᱚᱠᱟᱴᱟᱜ 10 ᱯᱚᱨᱤᱵᱟᱨ ᱭᱟ 10 ᱜᱚᱴᱮᱡ ᱴᱤᱢ ᱵᱮᱱᱟᱣ ᱨᱟᱠᱟᱵ ᱨᱮᱭᱟᱜ ᱢᱮᱱᱟᱜᱼᱟ, ᱡᱟᱦᱟᱸ ᱜᱟᱞᱢᱟᱨᱟᱣ ᱫᱚ ᱡᱮ ᱤᱥᱟᱹᱭ ᱦᱚᱲ ᱠᱚ ᱚᱠᱟ ᱞᱮᱠᱟᱛᱮ ᱟᱹᱫᱤᱵᱟᱹᱥᱤ ᱵᱚᱭᱦᱟ ᱢᱤᱥᱤ ᱠᱚ ᱪᱮ ᱥᱟᱱᱛᱟᱲ ᱦᱚᱲ ᱠᱚᱦᱚᱸ ᱤᱥᱟᱹᱭ ᱠᱚ ᱵᱮᱱᱟᱣᱮᱫ ᱠᱚᱣᱟ, ᱚᱱᱟ ᱫᱚ ᱥᱟᱹᱨᱤᱜᱮ ᱜᱟᱯᱟᱞᱢᱟᱨᱟᱣ ᱨᱮᱭᱟᱜ ᱢᱤᱫᱴᱟᱝ ᱛᱟᱹᱨᱤᱠᱟ ᱢᱮᱛᱟᱜ ᱢᱮ, ᱢᱤᱫᱴᱟᱝ ᱩᱱᱤ ᱥᱟᱞᱟᱜ ᱚᱱᱛᱚᱨ ᱢᱚᱱᱮᱛᱮ ᱜᱟᱹᱦᱤᱨ ᱠᱟᱛᱷᱟ ᱨᱮᱭᱟᱜ ᱢᱤᱫᱴᱟᱝ ᱥᱤᱵᱤᱞ ᱥᱟᱹᱜᱟᱹᱭ ᱜᱮ ᱢᱮᱛᱟᱜ ᱢᱮ᱾ ᱱᱚᱝᱠᱟ ᱞᱮᱠᱟ ᱛᱮᱜᱮ ᱟᱵᱚᱨᱮᱱ ᱦᱚᱲ ᱠᱚ ᱟᱺᱰᱤᱡᱚᱜ ᱠᱟᱱᱟ ᱟᱨ ᱤᱥᱟᱹᱭ ᱠᱚ ᱵᱮᱱᱟᱣᱮᱫ ᱠᱚᱣᱟ᱾ ᱢᱮᱱᱠᱷᱟᱱ ᱟᱵᱚ ᱱᱤᱛᱚᱜ ᱫᱷᱟᱹᱨᱤᱡ ᱟᱯᱱᱟᱨ ᱨᱮᱱ ᱦᱚᱲ ᱠᱚ ᱴᱷᱤᱠ ᱥᱟᱺᱦᱤᱡ ᱵᱟᱵᱚ ᱟᱯᱱᱟᱨ ᱫᱟᱲᱮᱭᱟᱠᱟᱣᱟᱫ ᱠᱚ ᱠᱟᱨᱚᱱ ᱛᱮ ᱦᱤᱸᱥᱟᱹ ᱥᱩᱭᱟᱹ ᱜᱮ ᱵᱟᱹᱲᱛᱤ ᱟᱠᱟᱱᱟ᱾ ᱢᱮᱱᱠᱷᱟᱱ ᱱᱤᱭᱟᱹ ᱫᱚ ᱚᱠᱟᱴᱟᱜ ᱨᱟᱱᱱᱤᱛᱤ ᱟᱨ ᱨᱟᱱ ᱟᱨ ᱵᱤᱪᱟᱹᱨ ᱟᱵᱚ ᱥᱟᱦᱮᱵ ᱮ ᱥᱟᱢᱟᱝ ᱟᱠᱟᱫ ᱵᱚᱱᱟ, ᱚᱱᱟᱨᱮ ᱧᱮᱞᱚᱜᱚᱜ ᱠᱟᱱᱟ ᱢᱤᱫ ᱵᱟᱨ ᱪᱟᱸᱫᱚ ᱵᱷᱤᱛᱤᱨ ᱛᱮᱜᱮ ᱥᱮᱬᱟ ᱠᱟᱹᱢᱤ ᱟᱵᱚ ᱵᱚ ᱩᱨᱟᱹᱞ ᱠᱟᱛᱮ ᱟᱵᱚ ᱵᱚ ᱥᱟᱹᱛ ᱫᱟᱲᱮᱭᱟᱜᱼᱟ᱾ ᱟᱨ ᱱᱚᱣᱟ ᱛᱟᱞᱟᱨᱮ ᱱᱚᱜᱼᱚᱭ ᱦᱚᱞᱟ ᱟᱨ ᱢᱟᱦᱫᱮᱨ ᱫᱚ ᱡᱩᱢ ᱨᱮ ᱵᱟᱹᱧ ᱛᱟᱦᱮᱸ ᱠᱟᱱᱟ, ᱢᱮᱱᱠᱷᱟᱱ ᱱᱚᱣᱟ ᱛᱟᱞᱟᱨᱮ ᱯᱮᱭᱟ ᱢᱩᱠᱷᱤᱭᱟᱹ ᱟᱨ ᱢᱤᱫᱴᱟᱝ ᱢᱟᱹᱡᱷᱤ ᱥᱟᱶ ᱤᱧ ᱜᱟᱞᱢᱟᱨᱟᱣ ᱠᱮᱫᱟ᱾ ᱛᱚ ᱢᱟᱹᱡᱷᱤ ᱦᱟᱲᱟᱢ ᱫᱚ ᱩᱱᱤ ᱫᱚ ᱢᱟᱨᱮ ᱡᱩᱜᱽ ᱨᱤᱱᱤᱡ ᱠᱟᱱ ᱠᱟᱨᱚᱱ ᱛᱮ ᱟᱵᱚᱣᱟᱜ ᱱᱚᱣᱟ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣ ᱨᱮᱭᱟᱜ ᱛᱟᱠᱞᱤᱯ ᱢᱟᱱᱮ ᱟᱹᱰᱤ ᱰᱷᱮᱨ ᱵᱟᱡᱟᱣ ᱠᱟᱣᱟᱫᱮᱭᱟ᱾ ᱟᱫᱚ ᱚᱱᱟᱨᱮ ᱟᱹᱰᱤᱜᱟᱱ ᱜᱟᱹᱦᱤᱨ ᱠᱟᱛᱷᱟ ᱠᱚ ᱜᱟᱯᱟᱞᱢᱟᱨᱟᱣ ᱦᱩᱭᱮᱱ ᱠᱟᱨᱚᱱ ᱛᱮ ᱯᱟᱞᱮ ᱢᱟᱱᱮ ᱩᱱᱤ ᱫᱚ ᱱᱟᱜ ᱥᱟᱢᱟᱝ ᱥᱩᱨ ᱛᱮ ᱵᱟᱭ ᱦᱮᱡ ᱫᱟᱲᱮᱭᱟᱜᱼᱟ᱾ ᱠᱟᱨᱚᱱ ᱱᱩᱠᱩ ᱫᱚ ᱵᱷᱳᱴ ᱨᱮᱭᱟᱜ ᱰᱷᱮᱨ ᱠᱚ ᱜᱟᱞᱢᱟᱨᱟᱣᱟ ᱟᱨ ᱡᱮᱢᱮᱢ ᱥᱟᱞᱟᱜ ᱰᱷᱮᱨ ᱢᱮᱱᱟᱜ ᱠᱚᱣᱟ, ᱢᱮᱱᱠᱷᱟᱱ ᱱᱚᱣᱟ ᱫᱚ ᱵᱟᱠᱚ ᱜᱟᱞᱢᱟᱨᱟᱣᱟ ᱡᱮ ᱡᱮᱢᱮᱢ ᱨᱤᱱ ᱮᱢᱯᱤ ᱟᱨ ᱡᱮᱢᱮᱢ ᱨᱤᱱ ᱮᱢᱮᱞᱮ ᱜᱮ ᱥᱟᱱᱛᱟᱞᱤ ᱵᱷᱟᱥᱟ ᱟᱨ ᱚᱞ ᱪᱤᱠᱤ ᱫᱚᱠᱚ ᱵᱤᱨᱳᱫᱷᱮᱜᱼᱟ᱾ ᱛᱚ ᱱᱚᱣᱟ ᱨᱮᱭᱟᱜ ᱜᱟᱹᱦᱤᱨ ᱥᱟᱺᱦᱤᱡ ᱠᱟᱛᱷᱟ ᱫᱚ ᱱᱩᱠᱩ ᱵᱟᱠᱚ ᱞᱟᱹᱭ ᱟᱠᱚᱣᱟ᱾ ᱟᱨ ᱱᱩᱠᱩ ᱫᱚ ᱠᱷᱟᱹᱞᱤ ᱚᱞ ᱪᱤᱠᱤ ᱫᱩᱞᱟᱹᱲᱤᱭᱟᱹ ᱠᱟᱱᱟ ᱠᱚ, ᱯᱟᱹᱨᱥᱤ ᱫᱩᱞᱟᱹᱲᱤᱭᱟᱹ ᱫᱚᱠᱚ ᱵᱟᱝ ᱠᱟᱱᱟ, ᱪᱮ ᱥᱟᱶᱦᱮᱫ ᱫᱩᱞᱟᱹᱲᱤᱭᱟᱹ ᱫᱚᱠᱚ ᱵᱟᱝ ᱠᱟᱱᱟ᱾ ᱱᱩᱠᱩᱣᱟᱜ ᱫᱚ ᱚᱞ ᱪᱤᱠᱤ ᱜᱮ ᱡᱚᱛᱚ ᱠᱷᱚᱱ ᱢᱟᱨᱟᱝ ᱡᱤᱱᱤᱥ ᱫᱚ᱾ ᱠᱷᱟᱭᱟᱨ, ᱢᱮᱱᱠᱷᱟᱱ ᱱᱩᱠᱩ ᱚᱠᱚᱭ ᱠᱚ ᱯᱮᱭᱟ ᱢᱩᱠᱷᱤᱭᱟᱹ ᱥᱟᱞᱟᱜ ᱧᱟᱯᱟᱢ ᱦᱩᱭ ᱞᱮᱱᱟ, ᱚᱱᱟᱨᱮ ᱢᱤᱫᱴᱟᱝ ᱫᱚ ᱱᱚᱣᱟ ᱠᱟᱨᱮᱱᱰᱤ ᱯᱚᱧᱪᱟᱭᱮᱛ ᱨᱤᱱᱤᱡ ᱢᱟᱦᱤᱞᱟ ᱢᱩᱠᱷᱤᱭᱟᱹ ᱟᱨ ᱛᱟᱞᱥᱟ ᱯᱚᱧᱪᱟᱭᱮᱛ ᱨᱤᱱᱤᱡ ᱢᱩᱠᱷᱤᱭᱟᱹ ᱟᱨ ᱯᱚᱸᱰᱮ ᱦᱟᱥᱟ ᱯᱚᱧᱪᱟᱭᱮᱛ ᱨᱤᱱᱤᱡ ᱢᱩᱠᱷᱤᱭᱟᱹ᱾ ᱢᱮᱱᱠᱷᱟᱱ ᱟᱵᱚᱣᱟᱜ ᱱᱚᱣᱟ ᱵᱤᱪᱟᱹᱨ ᱨᱮ ᱫᱟᱲᱮ ᱟᱨ ᱫᱚᱢ ᱢᱮᱱᱟᱜ ᱠᱟᱨᱚᱱ ᱛᱮ ᱱᱚᱣᱟ ᱠᱟᱛᱷᱟ ᱫᱚᱠᱚ ᱦᱮᱸ ᱥᱤᱠᱟᱹᱨᱮᱫ ᱜᱮᱭᱟ᱾ ᱢᱮᱱᱠᱷᱟᱱ ᱛᱤᱱᱟᱹᱜ ᱠᱚ ᱜᱚᱲᱚᱜᱼᱟ ᱵᱟᱠᱚ ᱜᱚᱲᱚᱜᱼᱟ, ᱚᱱᱟ ᱫᱚ ᱵᱟᱫ ᱨᱮᱭᱟᱜ ᱠᱟᱛᱷᱟ ᱠᱟᱱᱟ᱾ ᱢᱮᱱᱠᱷᱟᱱ ᱟᱵᱚ ᱚᱠᱟᱴᱟᱜ ᱠᱟᱛᱷᱟ ᱡᱮ ᱟᱵᱚᱨᱮᱱ ᱦᱚᱲ ᱡᱩᱫᱤ ᱮᱴᱟᱜ ᱫᱷᱚᱨᱚᱢ ᱥᱮᱫ ᱠᱚ ᱪᱟᱞᱟᱜᱼᱟ, ᱛᱚ ᱟᱵᱚᱣᱟᱜ ᱥᱟᱱᱟᱢᱟᱜ ᱪᱤᱱᱦᱟᱹᱣ, ᱚᱠᱟᱴᱟᱜ ᱩᱯᱨᱩᱢ, ᱥᱟᱨᱱᱟ ᱫᱷᱚᱨᱚᱢ ᱨᱮᱭᱟᱜ ᱠᱟᱛᱷᱟ ᱵᱚ ᱞᱟᱹᱭᱮᱫ, ᱢᱟᱨᱟᱝ ᱵᱩᱨᱩ ᱨᱮᱭᱟᱜ ᱠᱟᱛᱷᱟ ᱵᱚ ᱞᱟᱹᱭᱮᱫ, ᱟᱵᱚᱣᱟᱜ ᱨᱟᱭᱨᱤᱛ ᱨᱮᱭᱟᱜ ᱠᱟᱛᱷᱟ ᱵᱚ ᱞᱟᱹᱭᱮᱫ, ᱱᱚᱣᱟ ᱠᱚ ᱡᱚᱛᱚᱣᱟᱜ ᱟᱫᱚᱜᱼᱟ᱾ ᱟᱨ ᱟᱵᱚᱨᱮᱱ ᱥᱟᱱᱟᱢ ᱢᱟᱱᱮ ᱟᱹᱫᱤᱵᱟᱹᱥᱤᱭᱟᱜ ᱡᱩᱲᱩ ᱠᱚᱢ ᱨᱮᱡᱚᱜᱼᱟ, ᱡᱩᱫᱤ ᱠᱩᱲᱢᱤ ᱢᱟᱦᱟᱛᱚ ᱠᱚ ᱟᱹᱫᱤᱵᱟᱹᱥᱤ ᱠᱚ ᱵᱮᱱᱟᱣ ᱞᱮᱱᱠᱷᱟᱱ᱾ ᱢᱮᱱᱠᱷᱟᱱ ᱚᱱᱟ ᱠᱚ ᱴᱷᱟᱠᱮᱫ ᱨᱩᱣᱟᱹᱲ ᱦᱩᱭᱩᱜ ᱞᱟᱹᱠᱛᱤ ᱠᱟᱱᱟ ᱥᱮ ᱵᱟᱝ ᱜᱮ? ᱟᱨ ᱚᱱᱠᱟᱜᱮ ᱱᱚᱜᱼᱚᱭ ᱡᱮ ᱚᱞ ᱯᱟᱲᱦᱟᱣ ᱠᱚᱲᱟ ᱟᱨ ᱠᱩᱲᱤ ᱠᱚ ᱟᱵᱚᱨᱮᱱ ᱢᱮᱱᱟᱜ ᱠᱚᱣᱟ ᱡᱩᱣᱟᱹᱱ ᱠᱚ, ᱡᱷᱟᱲᱠᱷᱚᱸᱰ ᱨᱮᱜᱮ ᱡᱩᱫᱤ ᱱᱚᱠᱨᱤ ᱵᱟᱠᱚ ᱧᱟᱢᱟ, ᱛᱚ ᱚᱠᱟ ᱨᱮᱠᱚ ᱧᱟᱢᱟ? ᱟᱨ ᱫᱤᱱᱟᱹᱢ ᱜᱮ ᱡᱩᱫᱤ ᱠᱷᱟᱫᱟᱱ ᱠᱟᱹᱨᱠᱷᱟᱱᱟ ᱰᱮᱢ ᱧᱩᱛᱩᱢ ᱛᱮ ᱟᱵᱚᱣᱟᱜ ᱚᱛ ᱦᱟᱥᱟ ᱡᱩᱢᱤ ᱡᱟᱭᱜᱟ ᱡᱩᱫᱤ ᱨᱮᱡᱚᱜᱼᱟ, ᱛᱚ ᱱᱚᱰᱮ ᱨᱮᱱ ᱟᱹᱫᱤᱵᱟᱹᱥᱤ ᱫᱚ ᱚᱠᱟ ᱵᱚ ᱪᱟᱞᱟᱜᱼᱟ? ᱛᱚ ᱱᱚᱣᱟ ᱠᱟᱛᱷᱟ ᱠᱚ ᱟᱹᱰᱤ ᱜᱟᱹᱦᱤᱨ ᱥᱟᱺᱦᱤᱡ ᱜᱟᱯᱟᱞᱢᱟᱨᱟᱣ ᱦᱩᱭ ᱠᱟᱱᱟ ᱟᱨ ᱴᱷᱤᱠ ᱜᱮ ᱠᱟᱛᱷᱟ ᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱤᱧᱤᱧ ᱟᱥᱟᱭᱮᱫᱼᱟ ᱱᱤᱛᱚᱜ ᱚᱠᱟᱴᱟᱜ ᱠᱟᱹᱢᱤ ᱟᱵᱚ ᱵᱚ ᱥᱟᱵ ᱟᱠᱟᱫ, ᱥᱟᱱᱟᱢ ᱥᱮᱸᱜᱮᱞ ᱨᱤᱱ ᱠᱟᱨᱡᱽᱠᱟᱨᱛᱟ ᱠᱚ ᱡᱩᱫᱤ ᱠᱮᱯᱴᱮᱱ ᱵᱚ ᱵᱮᱱᱟᱣᱟ ᱟᱨ ᱴᱤᱢ ᱵᱚ ᱵᱮᱱᱟᱣᱟ, ᱛᱚ ᱟᱹᱰᱤ ᱫᱤᱱ ᱱᱚᱣᱟ ᱯᱚᱨᱤᱵᱚᱨᱛᱚᱱ ᱨᱮ ᱥᱚᱢᱚᱭ ᱵᱟᱭ ᱞᱟᱜᱟᱜᱼᱟ, ᱤᱧ ᱚᱱᱠᱟᱧ ᱵᱩᱡᱷᱟᱹᱣᱮᱫᱼᱟ᱾ ᱛᱚ ᱢᱟ ᱥᱟᱱᱟᱢ ᱠᱚ ᱡᱚᱦᱟᱨ᱾ ᱱᱤᱛᱚᱜ ᱡᱮᱠᱷᱟ ᱨᱮᱭᱟᱜ ᱨᱤᱯᱳᱨᱴ ᱟᱨ ᱵᱤᱪᱟᱹᱨ ᱠᱚ ᱤᱧ ᱜᱮ ᱥᱮᱸᱜᱮᱞ ᱫᱤᱥᱚᱢ ᱯᱟᱨᱜᱟᱱᱟ ᱥᱩᱱᱟᱨᱟᱢ ᱥᱚᱨᱮᱱ, ᱡᱚᱦᱟᱨ᱾ ᱢᱟ ᱛᱮᱦᱮᱧ ᱥᱮᱸᱜᱮᱞ ᱡᱩᱢᱤᱫ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱶ ᱢᱟᱨᱟᱝ ᱥᱩᱢᱤᱛᱨᱟ ᱢᱩᱨᱢᱩ ᱟᱨ ᱮᱭᱟᱭ ᱨᱟᱡᱽ ᱨᱮᱱ ᱥᱮᱸᱜᱮᱞ ᱠᱟᱨᱡᱽᱠᱚᱨᱛᱟ ᱱᱮᱛᱟ ᱠᱚ, ᱤᱧ ᱯᱟᱦᱴᱟ ᱥᱮᱫ ᱠᱷᱚᱱ ᱥᱮᱸᱜᱮᱞ ᱥᱮᱸᱜᱮᱞ ᱡᱚᱦᱟᱨ᱾ ᱤᱧ ᱵᱤᱠᱟᱥ ᱪᱚᱱᱫᱨᱚ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱭᱟᱱ ᱵᱟᱨᱤᱯᱟᱫᱟ ᱥᱟᱵ ᱰᱤᱵᱷᱤᱡᱚᱱᱟᱞ ᱥᱚᱵᱷᱟᱯᱚᱛᱤ, ᱳᱰᱤᱥᱟ, ᱢᱚᱭᱩᱨᱵᱷᱚᱸᱡᱽ᱾ ᱟᱫᱚ ᱟᱹᱞᱤᱧᱟᱜ ᱠᱷᱟᱴᱚ ᱢᱟᱪᱷᱟ ᱨᱤᱯᱳᱨᱴ᱾ ᱛᱮᱦᱮᱧ ᱟᱵᱚ ᱵᱟᱨᱤᱯᱟᱫᱟ ᱡᱳᱱ ᱨᱮᱱᱟᱜ 20 ᱵᱞᱚᱠ ᱥᱩᱭᱨᱤ ᱟᱛᱳ ᱨᱮ ᱢᱤᱫ ᱜᱚᱡ ᱜᱩᱨᱩ ᱦᱩᱭ ᱞᱮᱱᱟ, ᱚᱱᱟ ᱨᱮᱱᱟᱝ ᱥᱤᱢ ᱠᱩᱴᱟᱹᱢ ᱛᱟᱦᱮᱸ ᱞᱮᱱᱟ᱾ ᱛᱮᱦᱮᱧ ᱚᱱᱟ ᱱᱟᱣᱟ ᱰᱟᱦᱟᱨ ᱞᱮᱠᱟᱛᱮ ᱵᱚᱱ ᱦᱩᱭ ᱠᱮᱫᱟ᱾ ᱟᱨ ᱱᱚᱜᱼᱚᱭ ᱟᱹᱞᱤᱧ ᱱᱚᱰᱮ ᱠᱷᱚᱱ ᱨᱩᱣᱟᱹᱲ ᱛᱮ ᱰᱟᱦᱟᱨ ᱨᱮᱜᱮ ᱢᱮᱱᱟᱜ ᱞᱤᱧᱟ᱾ ᱟᱨ ᱚᱱᱟ ᱠᱟᱨᱚᱱ ᱛᱮ ᱡᱟᱦᱟᱸ ᱟᱹᱞᱤᱧᱟᱜ ᱡᱤᱢᱟᱹ ᱢᱮᱱᱟᱜᱼᱟ, ᱩᱲᱤᱥᱥᱟ ᱠᱷᱚᱱ 20 ᱡᱚᱱ ᱥᱮᱸᱜᱮᱞ ᱴᱤᱢ ᱵᱮᱱᱟᱣ, ᱥᱮᱸᱜᱮᱞ ᱠᱮᱯᱴᱮᱱ ᱵᱮᱱᱟᱣ ᱨᱮᱱᱟᱝ, ᱢᱮᱱᱠᱷᱟᱱ ᱟᱹᱞᱤᱧ ᱥᱮᱫ ᱠᱷᱚᱱ ᱪᱷᱚ-ᱥᱟᱛ ᱡᱚᱱ ᱵᱮᱱᱟᱣ ᱦᱩᱭ ᱥᱟᱹᱛ ᱟᱠᱟᱱᱟ᱾ ᱟᱨ ᱛᱮᱦᱮᱧ ᱫᱚ ᱱᱟᱦᱟᱜ ᱚᱱᱟ ᱵᱮᱱᱟᱣ ᱨᱮ ᱯᱨᱳᱜᱨᱟᱢ ᱵᱟᱹᱞᱤᱧ ᱥᱮᱴ ᱟᱠᱟᱫᱼᱟ᱾ ᱛᱚ ᱜᱟᱯᱟ ᱵᱟᱨ ᱡᱟᱭᱜᱟ ᱨᱮ ᱱᱟᱦᱟᱜ ᱯᱨᱳᱜᱨᱟᱢ ᱥᱮᱴ ᱟᱠᱟᱱᱟ᱾ ᱜᱟᱯᱟ ᱛᱤᱱᱟᱹᱝ ᱞᱤᱧ ᱵᱮᱱᱟᱣ ᱫᱟᱲᱮᱭᱟᱠᱚ ᱠᱟᱱᱟ, ᱚᱱᱟ ᱥᱟᱶᱛᱮ ᱢᱮᱭᱟᱝ ᱦᱤᱞᱳᱜ ᱫᱚ ᱠᱚᱢᱯᱞᱤᱴ ᱟᱹᱞᱤᱧ 20 ᱡᱚᱱ ᱞᱤᱧ ᱠᱚᱢᱯᱞᱤᱴ ᱠᱚᱣᱟ᱾ ᱟᱨ ᱵᱟᱹᱠᱤ ᱫᱚ ᱜᱚᱢᱠᱮ ᱱᱚᱜᱼᱚᱭ ᱰᱟᱦᱟᱨ ᱨᱮ ᱢᱮᱱᱟᱜ ᱞᱤᱧᱟ, ᱠᱷᱟᱴᱚ ᱢᱟᱪᱷᱟ ᱨᱤᱯᱳᱨᱴ ᱱᱤᱱᱟᱹᱜ ᱜᱮᱞᱤᱧ ᱞᱟᱹᱭ ᱦᱟᱛᱟᱲᱮᱜᱼᱟ ᱱᱤᱛᱚᱜ ᱫᱷᱟᱹᱵᱤᱡ ᱛᱮᱫᱚ᱾ ᱢᱟ ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ᱾ ᱢᱟ ᱡᱚᱦᱟᱨ᱾ ᱱᱚᱣᱟ ᱟᱹᱰᱤ ᱴᱷᱤᱠ ᱨᱤᱯᱳᱨᱴ ᱮ ᱞᱟᱹᱭ ᱟᱸᱡᱚᱢᱟᱫ ᱵᱚᱱᱟ᱾ ᱟᱨ ᱱᱚᱜᱼᱚᱭ ᱦᱚᱨ ᱨᱮᱜᱮ ᱢᱮᱱᱟᱭᱟ᱾ ᱟᱫᱚ ᱢᱟ ᱟᱹᱰᱤ ᱥᱟᱨᱦᱟᱣ᱾ ᱜᱚᱱᱮᱥ ᱪᱚᱱᱫᱨᱚ ᱢᱩᱨᱢᱩ᱾ ᱢᱟ ᱥᱟᱱᱟᱢ ᱠᱚ ᱡᱚᱦᱟᱨ᱾ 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 ᱤᱧ ᱜᱚᱱᱮᱥ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ, ᱥᱟᱶᱛᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱟᱰᱣᱟ᱾ ᱟᱫᱚ ᱤᱧ ᱱᱚᱜᱼᱚᱭ ᱦᱟᱞᱮ ᱜᱮ ᱱᱤᱛ ᱯᱷᱤᱞᱰ ᱠᱷᱚᱱᱟᱜ ᱤᱧ ᱨᱩᱣᱟᱹᱲ ᱮᱱᱟ᱾ ᱟᱨ ᱛᱤᱦᱤᱧ ᱫᱚ ᱮᱠᱫᱚᱢ ᱞᱤᱥᱴ ᱠᱟᱛᱮ ᱯᱮᱭᱟ ᱦᱚᱲ ᱱᱟᱣᱟ ᱦᱚᱲ ᱠᱚ ᱥᱟᱞᱟᱜ, ᱥᱟᱶᱛᱮ ᱟᱨᱚ ᱠᱚ ᱛᱟᱦᱮᱸ ᱠᱟᱱ ᱜᱮᱭᱟ᱾ ᱞᱮᱠᱤᱱ ᱱᱩᱭ ᱯᱷᱩᱞᱪᱟᱸᱫᱽ ᱴᱩᱰᱩ ᱟᱨ ᱥᱳᱢᱱᱟᱛᱷ ᱥᱚᱨᱮᱱ, ᱨᱳᱦᱚᱱ ᱴᱩᱰᱩ, ᱨᱳᱦᱚᱱ ᱢᱟᱱᱰᱤ, ᱱᱩᱠᱩ ᱠᱚ ᱦᱚᱲ ᱥᱟᱞᱟᱜ ᱛᱮᱦᱮᱧ ᱟᱵᱚᱣᱟᱜ ᱱᱚᱣᱟ ᱵᱤᱪᱟᱹᱨ ᱪᱮᱛᱟᱱ ᱨᱮ ᱠᱟᱛᱷᱟ ᱠᱚᱧ ᱫᱚᱦᱚᱭᱟᱫ ᱠᱚᱣᱟ ᱡᱮ ᱟᱵᱚ ᱛᱮᱦᱮᱧ ᱱᱤᱛᱟᱜ ᱥᱚᱢᱚᱭ ᱨᱮ ᱡᱟᱦᱟᱸ ᱟᱹᱫᱤᱵᱟᱹᱥᱤ ᱡᱟᱦᱟᱸ ᱯᱚᱨᱤᱥᱛᱷᱤᱛᱤ ᱨᱮ ᱢᱮᱱᱟᱜ ᱟᱠᱟᱫ ᱵᱚᱱᱟ, ᱱᱚᱢᱵᱚᱨ 1, ᱱᱚᱜᱼᱚᱭ ᱡᱮ ᱠᱩᱲᱵᱤ ᱟᱵᱚᱣᱟᱜ ᱡᱟᱹᱛᱤ ᱡᱩᱲᱩ ᱠᱚ ᱨᱮᱡᱮᱫ ᱵᱚᱱᱟ, ᱵᱟᱠᱷᱨᱟᱭᱮᱫ ᱛᱟᱵᱚᱱᱟ, ᱩᱱᱠᱩ ᱟᱹᱫᱤᱵᱟᱹᱥᱤ ᱞᱟᱹᱜᱤᱫᱚᱜ ᱠᱟᱱᱟ ᱠᱚ᱾ ᱱᱚᱣᱟ ᱤᱫᱤ ᱠᱟᱛᱮ ᱰᱟᱭᱨᱮᱠᱴ ᱯᱨᱚᱛᱷᱚᱢ ᱠᱟᱛᱷᱟ ᱫᱚ ᱟᱠᱚ ᱜᱮ ᱱᱚᱣᱟᱧ ᱠᱩᱞᱤ ᱠᱮᱫ ᱠᱚᱣᱟ, ᱴᱷᱤᱠᱚᱜ ᱠᱟᱱᱟ ᱪᱮ ᱵᱮᱴᱷᱤᱠᱚᱜ ᱠᱟᱱᱟ? ᱟᱯᱮᱭᱟᱜ ᱵᱤᱪᱟᱹᱨ ᱪᱮᱫ ᱞᱟᱹᱭ ᱠᱟᱱᱟ? ᱟᱫᱚ ᱢᱮᱱᱫᱟ, ᱵᱟᱝᱟ, ᱱᱚᱣᱟ ᱫᱚ ᱵᱟᱝ ᱴᱷᱤᱠ ᱜᱮ ᱡᱤᱱᱤᱥ ᱠᱟᱱᱟ᱾ ᱟᱫᱚ ᱡᱩᱫᱤ ᱵᱟᱝ ᱴᱷᱤᱠᱟ, ᱵᱟᱹᱲᱤᱡᱚᱜ ᱠᱟᱱᱟ, ᱟᱵᱚ ᱡᱟᱹᱛᱤ ᱡᱩᱫᱤ ᱵᱚ ᱨᱮᱡ ᱦᱚᱪᱚᱜ ᱠᱟᱱᱟ, ᱛᱟᱦᱞᱮ ᱟᱵᱚ ᱢᱟ ᱱᱤᱛᱚᱜ ᱱᱚᱣᱟ ᱤᱫᱤ ᱠᱟᱛᱮ ᱟᱯᱮ ᱪᱮᱫ ᱠᱚᱯᱮ ᱪᱤᱠᱟᱹ ᱠᱟᱱᱟ? ᱟᱯᱮ ᱡᱤᱛᱟᱹᱣ ᱵᱤᱪᱟᱹᱨ ᱛᱮ ᱡᱚᱠᱷᱚᱱ ᱱᱚᱣᱟ ᱵᱟᱝ ᱴᱷᱤᱠ ᱯᱮ ᱢᱚᱱᱮ ᱠᱟᱱᱟ, ᱛᱟᱦᱞᱮ ᱪᱮᱫ ᱯᱮ ᱵᱤᱪᱟᱹᱨ ᱠᱟᱱᱟ? ᱡᱟᱦᱟᱸ ᱛᱤᱥ ᱱᱚᱣᱟ ᱵᱤᱥᱚᱭ ᱤᱫᱤ ᱠᱟᱛᱮ ᱟᱯᱮ ᱠᱚ ᱛᱟᱞᱟᱨᱮ, ᱜᱟᱛᱮ ᱠᱚ ᱛᱟᱞᱟᱨᱮ ᱱᱚᱣᱟ ᱪᱟᱨᱪᱟ ᱵᱤᱪᱟᱹᱨ ᱦᱩᱭᱩᱜ ᱠᱟᱱᱟ ᱪᱮ ᱵᱟᱭ ᱦᱩᱭᱩᱜ ᱠᱟᱱᱟ? ᱟᱫᱚ ᱢᱮᱱᱫᱟ, ᱵᱟᱭ ᱦᱩᱭᱩᱜ ᱠᱟᱱᱟ᱾ ᱪᱮᱫᱟᱜ ᱵᱟᱭ ᱦᱩᱭᱩᱜ ᱠᱟᱱᱟ? ᱟᱫᱚ ᱦᱳᱭ, ᱵᱩᱡᱽ ᱫᱚᱞᱮ ᱵᱩᱡᱮᱫ ᱜᱮᱭᱟ, ᱞᱮᱠᱤᱱ ᱟᱵᱚ ᱛᱚ ᱩᱱᱠᱩ ᱫᱚ ᱥᱟᱢᱚᱜᱨᱤᱠ ᱟᱵᱚᱣᱟᱜ ᱠᱟᱛᱷᱟ ᱜᱮᱠᱚ ᱫᱳᱥᱮᱜᱼᱟ, ᱟᱵᱚ ᱫᱚ ᱵᱟᱵᱚ ᱡᱩᱢᱤᱫ ᱫᱟᱲᱮᱭᱟᱜᱼᱟ᱾ ᱱᱚᱣᱟ ᱠᱟᱛᱷᱟ ᱥᱟᱵ ᱨᱟᱠᱟᱵ ᱠᱮᱫ ᱥᱳᱢᱱᱟᱛᱷ ᱥᱚᱨᱮᱱ᱾ ᱟᱵᱚ ᱠᱚᱫᱚ ᱵᱟᱝ ᱦᱩᱭᱩᱜᱼᱟ, ᱟᱵᱚ ᱫᱟᱨᱟᱭ ᱛᱮᱫᱚ ᱥᱚᱢᱵᱷᱚᱵ ᱵᱟᱝ ᱠᱟᱱᱟ, ᱟᱹᱰᱤ ᱚᱠᱚᱡ ᱛᱮᱵᱚ ᱦᱟᱹᱴᱤᱧ ᱟᱠᱟᱱᱟ, ᱟᱹᱰᱤ ᱚᱠᱚᱡ ᱥᱚᱝᱜᱚᱴᱷᱚᱱ᱾ ᱛᱟᱦᱞᱮ ᱪᱤᱠᱟᱹᱛᱮ ᱦᱩᱭᱩᱜᱼᱟ? ᱟᱵᱚ ᱞᱟᱦᱟ ᱛᱮᱵᱚ ᱡᱩᱢᱤᱫᱚᱜᱼᱟ ᱛᱚᱵᱮ ᱛᱚ᱾ ᱟᱫᱚ ᱛᱚᱠᱷᱚᱱ ᱤᱧ ᱩᱱᱤᱭᱟᱜ ᱠᱟᱛᱷᱟ ᱯᱚᱨᱤᱯᱨᱮᱠᱠᱷᱤᱛᱮ ᱛᱮ ᱤᱧ ᱱᱚᱣᱟ ᱠᱟᱛᱷᱟᱧ ᱞᱟᱹᱭ ᱠᱮᱜᱼᱟ ᱡᱮ ᱟᱵᱚ ᱡᱮᱢᱚᱱ ᱟᱹᱰᱤ ᱚᱠᱚᱡ ᱥᱚᱝᱜᱚᱴᱷᱚᱱ ᱨᱮᱵᱚ ᱦᱟᱹᱴᱤᱧ ᱟᱠᱟᱱᱟ, ᱵᱟᱝᱜᱟᱞᱤ ᱨᱮᱦᱚᱸ ᱚᱱᱠᱟ ᱟᱹᱰᱤ ᱚᱠᱚᱡ ᱥᱟᱢᱟᱡᱤᱠ ᱛᱮ ᱦᱩᱭᱩᱜ ᱟᱨ ᱨᱟᱡᱽᱱᱤᱛᱤᱠ ᱛᱮ ᱦᱩᱭᱩᱜ, ᱩᱱᱠᱩ ᱦᱚᱸᱠᱚ ᱦᱟᱹᱴᱤᱧ ᱟᱠᱟᱱᱟ᱾ ᱡᱮᱢᱚᱱ ᱵᱟᱝᱜᱟᱞ ᱨᱮ ᱡᱩᱫᱤ ᱵᱚᱱ ᱧᱮᱞᱟ, TMC ᱦᱮᱱᱟᱭᱟ, BJP ᱦᱮᱱᱟᱭᱟ, ᱠᱚᱝᱜᱨᱮᱥ ᱦᱮᱱᱟᱭᱟ, SUCI ᱦᱮᱱᱟᱭᱟ, ᱥᱮ ᱟᱨᱚ ᱟᱹᱰᱤ ᱚᱠᱚᱡ ᱱᱚᱝᱠᱟᱱᱟᱜ ᱨᱟᱡᱽᱱᱤᱛᱤᱠ ᱫᱚᱞ ᱞᱮᱠᱟ ᱛᱮᱦᱚᱸ ᱦᱟᱹᱴᱤᱧ ᱟᱠᱟᱱᱟ ᱠᱚ᱾ ᱱᱚᱣᱟ ᱴᱷᱤᱠ ᱠᱟᱛᱷᱟ ᱠᱟᱱᱟ ᱪᱮ ᱵᱟᱝ ᱠᱟᱱᱟ? ᱟᱨ ᱦᱳᱭ, ᱴᱷᱤᱠ ᱜᱮᱭᱟ, ᱩᱱᱠᱩ ᱦᱚᱸᱠᱚ ᱦᱟᱹᱴᱤᱧ ᱜᱮᱭᱟ᱾ ᱛᱟᱦᱞᱮ ᱟᱵᱚ ᱦᱚᱸᱛᱚ ᱵᱚ ᱦᱟᱹᱴᱤᱧ ᱜᱮᱭᱟ᱾ ᱛᱟᱦᱞᱮ ᱵᱟᱱᱟ ᱦᱚᱲ ᱠᱚ ᱦᱟᱹᱴᱤᱧ ᱜᱮᱭᱟ᱾ ᱪᱮᱫᱟᱜ ᱱᱩᱠᱩ ᱠᱚ ᱦᱟᱹᱴᱤᱧ ᱠᱚᱣᱟ? ᱩᱱᱠᱩ ᱦᱚᱸᱛᱚ ᱵᱟᱝᱜᱟᱞᱤ ᱣᱟᱞᱟ ᱦᱚᱸᱛᱚ ᱢᱤᱫᱴᱮᱡ ᱥᱚᱝᱜᱚᱴᱷᱚᱱ ᱧᱩᱛᱩᱢ ᱠᱟᱛᱮ, ᱢᱤᱫᱴᱮᱡ ᱯᱟᱨᱴᱤ ᱧᱩᱛᱩᱢ ᱠᱟᱛᱮ, ᱢᱤᱫ ᱠᱟᱛᱮ ᱵᱟᱝᱜᱟᱞᱤ ᱞᱟᱹᱜᱤᱫ ᱠᱚ ᱠᱟᱹᱢᱤ ᱫᱟᱲᱮᱭᱟᱜ ᱠᱮᱭᱟ ᱪᱮ ᱵᱟᱝᱟ? ᱟᱨ ᱦᱩᱭ ᱫᱟᱲᱮᱭᱟᱜ ᱠᱮᱜᱮ ᱠᱚ᱾ ᱛᱟᱦᱞᱮ ᱪᱮᱫᱟᱜ ᱠᱚ ᱦᱟᱹᱴᱤᱧ ᱠᱟᱱᱟ? ᱟᱨ ᱩᱱᱠᱩ ᱫᱚ ᱚᱱᱟ ᱪᱮᱫᱟᱜ ᱵᱟᱝ ᱩᱭᱦᱟᱹᱨ ᱦᱮᱡ ᱟᱠᱚ ᱠᱟᱱᱟ ᱡᱮ ᱵᱟᱝ, ᱟᱵᱚ ᱞᱟᱦᱟᱛᱮ ᱵᱟᱝᱜᱟᱞᱤ ᱵᱚ ᱢᱤᱫ ᱞᱮᱱ ᱜᱮ, ᱛᱟᱨᱯᱚᱨᱮ ᱱᱤᱭᱟᱹ ᱠᱟᱹᱢᱤ ᱵᱚ ᱠᱟᱹᱢᱤᱭᱟ? ᱵᱟᱝᱟ᱾ ᱩᱱᱠᱩᱣᱟᱜ ᱫᱚ ᱩᱭᱦᱟᱹᱨ ᱢᱤᱫ ᱜᱮᱛᱟ ᱠᱚᱣᱟ, ᱚᱱᱟᱛᱮ ᱩᱱᱠᱩ ᱫᱚ ᱵᱤᱵᱷᱤᱱᱱᱚ ᱡᱟᱭᱜᱟ ᱠᱷᱚᱱᱟᱜ ᱦᱚᱸᱠᱚ ᱠᱟᱹᱢᱤ ᱫᱟᱲᱮᱭᱟᱜ ᱠᱟᱱᱟ᱾ ᱵᱟᱝᱜᱟᱞᱤ ᱠᱚ ᱠᱟᱹᱢᱤᱭᱟ, ᱡᱮᱢᱚᱱ ᱵᱟᱝᱜᱟᱞᱤᱨ ᱡᱚᱱᱱᱚ ᱵᱟᱝᱞᱟ ᱜᱚᱲᱵᱚ, ᱚᱱᱟ ᱢᱤᱫᱴᱮᱡ ᱠᱟᱛᱷᱟ ᱠᱚ ᱨᱚᱲ ᱟᱠᱟᱫᱼᱟ, ᱡᱚᱛᱚ ᱵᱟᱝᱜᱟᱞᱤ ᱜᱮ ᱚᱱᱟ ᱠᱚ ᱩᱭᱦᱟᱹᱨ ᱠᱟᱱᱟ᱾ ᱢᱮᱱᱠᱷᱟᱱ ᱟᱵᱚ ᱫᱚ ᱵᱤᱵᱷᱤᱱᱱᱚ ᱥᱚᱝᱜᱚᱴᱷᱚᱱ ᱠᱟᱛᱮ ᱛᱟᱦᱮᱸ ᱠᱟᱛᱮ ᱨᱮᱦᱚᱸ ᱟᱵᱚ ᱫᱚ ᱟᱹᱫᱤᱵᱟᱹᱥᱤ ᱞᱟᱹᱜᱤᱫ ᱫᱚ ᱵᱟᱵᱚ ᱩᱭᱦᱟᱹᱨ ᱠᱟᱱᱟ᱾ ᱚᱱᱟᱛᱮ ᱩᱱᱟᱹᱜ ᱜᱟᱱ ᱥᱚᱝᱜᱚᱴᱷᱚᱱ ᱦᱟᱹᱴᱤᱧ ᱠᱟᱛᱮ ᱨᱮᱦᱚᱸ ᱱᱤᱛ ᱦᱟᱹᱵᱤᱡ ᱛᱮ ᱵᱟᱵᱚ ᱡᱤᱛᱠᱟᱹᱨ ᱫᱟᱲᱮ ᱟᱠᱟᱫ ᱠᱟᱱᱟ᱾ ᱱᱩᱱᱟᱹᱜ ᱜᱟᱱ ᱥᱚᱝᱜᱚᱴᱷᱚᱱ ᱚᱠᱚᱭ ᱵᱮᱥ ᱮ ᱠᱟᱹᱢᱤ ᱠᱟᱱᱟ, ᱚᱠᱚᱭ ᱵᱟᱹᱲᱤᱡ ᱮ ᱠᱟᱹᱢᱤ ᱠᱟᱱᱟ, ᱚᱱᱟ ᱵᱟᱵᱚ ᱵᱤᱪᱟᱹᱨ ᱠᱟᱱᱟ᱾ ᱢᱤᱫᱴᱮᱡ ᱫᱚ ᱞᱟᱹᱭ ᱠᱟᱱᱟ 2 ᱡᱩᱠᱛᱚ 2 ᱥᱚᱢᱟᱱ 4, ᱟᱨ ᱢᱤᱫ ᱦᱚᱲ ᱫᱚ ᱞᱟᱹᱭ ᱠᱟᱱᱟ 2 ᱡᱩᱠᱛᱚ 2 ᱥᱚᱢᱟᱱ 6, ᱟᱨᱦᱚᱸ ᱢᱤᱫ ᱦᱚᱲᱮ ᱞᱟᱹᱭ ᱠᱟᱱᱟ 2 ᱡᱩᱠᱛᱚ 2 ᱥᱚᱢᱟᱱ 8᱾ ᱟᱫᱚ ᱱᱩᱠᱩ ᱯᱮ ᱦᱚᱲ ᱯᱮᱭᱟ ᱥᱚᱝᱜᱚᱴᱷᱚᱱ ᱡᱩᱫᱤᱢ ᱥᱟᱵ ᱠᱚᱣᱟ, ᱟᱫᱚ ᱟᱢ ᱫᱚ ᱡᱚᱛᱚ ᱱᱩᱠᱩ ᱠᱚ ᱢᱮᱛᱟ ᱠᱚᱣᱟ, ᱡᱚᱛᱚ ᱦᱚᱲ ᱜᱮ ᱟᱯᱮ ᱞᱟᱦᱟᱛᱮ ᱢᱤᱫᱚᱜ ᱯᱮ᱾ ᱟᱫᱚ ᱱᱩᱠᱩ ᱠᱚ ᱢᱤᱫᱚᱜᱼᱟ? ᱢᱤᱫ ᱦᱚᱲ ᱢᱮᱱᱫᱟ 6, ᱢᱤᱫ ᱦᱚᱲ ᱢᱮᱱᱫᱟ 4, ᱢᱤᱫ ᱦᱚᱲ ᱫᱚ ᱢᱮᱱᱫᱟᱭ 8᱾ ᱟᱨ ᱟᱵᱚ ᱠᱚᱣᱟᱜ ᱩᱭᱦᱟᱹᱨ ᱫᱚ, ᱥᱟᱱᱛᱟᱲ ᱠᱚᱣᱟᱜ ᱩᱭᱦᱟᱹᱨ ᱫᱚ ᱚᱸᱰᱮ ᱦᱤᱡᱩᱜ ᱠᱟᱱᱟ ᱡᱮ ᱱᱩᱠᱩ ᱠᱚ ᱴᱷᱤᱠᱚᱜ ᱢᱟ᱾ ᱟᱨᱮ, ᱱᱚᱰᱮ ᱫᱚ ᱱᱩᱠᱩ ᱥᱚᱝᱜᱚᱴᱷᱚᱱ ᱫᱚ ᱟᱞᱟᱜᱽ ᱟᱞᱟᱜᱽ ᱠᱚ ᱩᱭᱦᱟᱹᱨ ᱠᱟᱛᱮ ᱦᱮᱱᱟᱜ ᱠᱚᱣᱟ᱾ ᱠᱮ ᱫᱚ ᱯᱮᱴ ᱞᱟᱹᱜᱤᱫ, ᱠᱮ ᱯᱚᱨᱤᱵᱟᱨ ᱞᱟᱹᱜᱤᱫ, ᱟᱨ ᱠᱮ ᱫᱚ ᱥᱚᱢᱟᱡᱽ ᱞᱟᱹᱜᱤᱫ ᱠᱚ ᱩᱭᱦᱟᱹᱨ ᱠᱟᱱᱟ᱾ ᱟᱫᱚ ᱱᱚᱜᱼᱚ ᱱᱚᱝᱠᱟᱱ ᱩᱭᱦᱟᱹᱨ ᱡᱩᱫᱤ ᱱᱩᱠᱩ ᱵᱚ ᱢᱤᱫ ᱦᱚᱪᱚ ᱠᱚᱣᱟ, ᱵᱟᱠᱚ ᱢᱤᱫᱚᱜᱼᱟ᱾ ᱢᱤᱫᱚᱜ ᱟᱠᱚ? ᱛᱚᱠᱷᱚᱱ ᱱᱚᱣᱟ ᱠᱚ ᱢᱮᱛᱟ ᱠᱚ ᱠᱷᱟᱱ ᱜᱮ ᱡᱮ ᱵᱟᱝᱟ, ᱵᱟᱠᱚ ᱢᱤᱫᱚᱜᱼᱟ᱾ ᱛᱟᱦᱞᱮ ᱱᱩᱠᱩ ᱢᱤᱫ ᱞᱮᱠᱚ ᱪᱮᱫ ᱞᱮᱠᱟ ᱠᱟᱛᱮ ᱱᱩᱠᱩ ᱫᱚᱠᱚ ᱢᱤᱫᱚᱜᱼᱟ? ᱦᱳᱭ, ᱟᱵᱚᱣᱟᱜ ᱦᱚᱸ ᱠᱚᱢ ᱥᱮ ᱠᱚᱢ ᱢᱤᱱᱤᱢᱟᱢ ᱢᱤᱫᱴᱮᱡ ᱜᱮᱭᱟᱱ ᱛᱟᱦᱮᱸ ᱫᱚᱨᱠᱟᱨ ᱠᱟᱱᱟ, ᱚᱠᱚᱭ ᱴᱷᱤᱠ ᱠᱟᱛᱷᱟ ᱠᱚ ᱞᱟᱹᱭ ᱠᱟᱱᱟ᱾ 2 ᱡᱩᱠᱛᱚ 2 ᱥᱚᱢᱟᱱ 4 ᱡᱟᱦᱟᱸᱭᱮ ᱨᱚᱲ ᱠᱟᱱᱟ, ᱩᱱᱤ ᱦᱚᱲ ᱠᱤᱱᱛᱩ ᱟᱵᱚ ᱜᱚᱲᱚᱣᱟᱭ ᱫᱚᱨᱠᱟᱨ ᱠᱟᱱᱟ᱾ ᱩᱱᱤ ᱦᱚᱲ ᱥᱟᱸᱜᱮ ᱦᱚᱲ ᱛᱮᱵᱚ ᱜᱚᱲᱚᱣᱟᱭ ᱠᱷᱟᱱ, ᱟᱵᱚ ᱵᱮᱥᱟᱜ ᱡᱤᱱᱤᱥ, ᱵᱮᱥ ᱠᱟᱹᱢᱤ ᱨᱮᱵᱚ ᱟᱵᱚ ᱵᱚ ᱞᱟᱦᱟ ᱫᱟᱲᱮᱭᱟᱜᱼᱟ᱾ ᱞᱮᱠᱤᱱ ᱱᱚᱣᱟ ᱫᱚ ᱵᱟᱠᱚ ᱩᱭᱦᱟᱹᱨᱮᱫ ᱛᱟᱵᱚᱱᱟ᱾ ᱟᱵᱚ ᱫᱚ ᱩᱱᱠᱩ ᱢᱤᱫᱚᱜ ᱥᱮᱫ ᱜᱮ ᱫᱚᱢᱮ ᱵᱚ ᱩᱭᱦᱟᱹᱨᱮᱜᱼᱟ᱾ ᱱᱚᱣᱟ ᱠᱟᱨᱚᱱ ᱛᱮ ᱛᱮᱦᱮᱧ ᱟᱵᱚ ᱦᱚᱲ ᱵᱚ, ᱢᱟᱱᱮ ᱵᱚ ᱵᱟᱵᱚ ᱢᱤᱫ ᱫᱟᱲᱮ ᱟᱠᱟᱜᱼᱟ᱾ ᱟᱨ ᱱᱚᱣᱟ ᱩᱭᱦᱟᱹᱨ ᱫᱚ ᱟᱵᱚ ᱪᱟᱵᱟᱭ ᱞᱟᱜᱟᱜᱼᱟ᱾ ᱟᱨᱚ ᱢᱤᱫᱴᱮᱡ ᱩᱫᱟᱦᱚᱨᱚᱱ ᱛᱤᱧ ᱞᱟᱹᱭ ᱤᱫᱤᱭᱟ, ᱡᱟᱦᱟᱸᱭ ᱫᱷᱚᱨᱚᱢ ᱨᱮᱭᱟᱜ ᱰᱤᱵᱮᱴ ᱨᱮ ᱡᱟᱦᱟᱸᱭ ᱦᱤᱡᱩᱜ ᱠᱟᱱᱟ, ᱠᱮᱣ ᱥᱟᱹᱨᱤ, ᱠᱮᱣ ᱥᱟᱨᱱᱟ, ᱠᱮᱣ ᱵᱤᱫᱤᱱ, ABC, ᱱᱚᱝᱠᱟ ᱠᱚ ᱞᱟᱹᱭᱟ ᱡᱮ ᱟᱵᱚ ᱱᱚᱣᱟ ᱫᱷᱚᱨᱚᱢ ᱛᱮᱠᱚ ᱢᱤᱫ ᱞᱟᱦᱟ ᱞᱮᱱ ᱢᱟ, ᱛᱟᱨᱯᱚᱨᱮ ᱟᱞᱮ ᱞᱮ ᱜᱚᱲᱚ ᱟᱠᱚᱣᱟ᱾ ᱱᱚᱰᱮ ᱫᱚ ᱱᱩᱠᱩ ᱠᱚ ᱢᱤᱫᱚᱜ ᱢᱟ, ᱱᱚᱣᱟ ᱞᱟᱦᱟ ᱠᱟᱛᱷᱟ ᱫᱚ ᱴᱷᱤᱠ ᱡᱤᱱᱤᱥ ᱫᱚ ᱵᱟᱝ ᱠᱟᱱᱟ᱾ ᱡᱮ ᱞᱟᱦᱟ ᱛᱮᱠᱚ ᱢᱤᱫᱚᱜᱼᱟ, ᱱᱩᱠᱩ ᱫᱚ ᱵᱟᱠᱚ ᱢᱤᱫᱚᱜᱼᱟ᱾ ᱠᱟᱨᱚᱱ ᱱᱩᱠᱩᱣᱟᱜ ᱯᱨᱚᱛᱛᱮᱠᱴᱤ ᱦᱚᱲᱟᱜ ᱜᱮ ᱟᱞᱟᱜᱽ ᱟᱞᱟᱜᱽ ᱨᱚᱲ, ᱫᱷᱚᱨᱚᱢ ᱨᱚᱲ ᱨᱮᱭᱟᱜ ᱦᱚᱸ ᱚᱫᱷᱤᱠᱟᱨ ᱢᱮᱱᱟᱜ ᱟᱠᱟᱫ ᱛᱟᱠᱚᱣᱟ᱾ ᱱᱚᱣᱟ ᱟᱵᱚ ᱥᱟᱫᱷᱟᱨᱚᱱ ᱜᱮᱭᱟᱱ ᱞᱮᱠᱟᱛᱮ ᱱᱚᱣᱟ ᱟᱵᱚ ᱵᱩᱡᱽ ᱞᱟᱦᱟ ᱞᱟᱜᱟᱣ ᱵᱚᱱᱟ᱾ ᱡᱮᱢᱚᱱ ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ, ᱵᱩᱫᱽᱫᱷᱚ, ᱱᱩᱠᱩ ᱟᱞᱟᱜᱽ ᱟᱞᱟᱜᱽ ᱫᱷᱚᱨᱚᱢ ᱟᱛᱮᱫ ᱠᱚ ᱠᱳᱰ ᱠᱚ ᱧᱟᱢ ᱠᱮᱜᱼᱟ, ᱯᱨᱚᱪᱟᱨ ᱠᱟᱫᱟ ᱠᱚ, ᱠᱟᱹᱢᱤ ᱠᱟᱱᱟ ᱠᱚ᱾ ᱴᱷᱤᱠ ᱚᱱᱠᱟ ᱜᱮ ᱟᱵᱚ ᱦᱚᱸ ᱟᱯᱚᱱ ᱟᱯᱚᱱ ᱫᱷᱚᱨᱚᱢ ᱟᱛᱮ ᱩᱱᱠᱩ ᱠᱚ ᱧᱩᱢ ᱫᱟᱲᱮᱭᱟᱜᱼᱟ, ᱥᱚᱝᱜᱚᱴᱷᱚᱱ ᱠᱚ ᱪᱟᱞᱟᱣ ᱫᱟᱲᱮᱭᱟᱜᱼᱟ᱾ ᱢᱮᱱᱠᱷᱟᱱ ᱚᱱᱟ ᱵᱷᱤᱛᱟᱹᱨ ᱨᱮ ᱟᱵᱚᱣᱟᱜ ᱚᱠᱟᱴᱟᱜ ᱵᱮᱥ ᱦᱩᱭᱩᱜᱼᱟ, ᱚᱠᱟᱴᱟᱜ ᱟᱵᱚ ᱵᱚ ᱜᱚᱲᱚᱣᱟᱜ ᱠᱷᱟᱡ ᱥᱟᱸᱜᱮ ᱦᱚᱲ ᱠᱚ ᱞᱟᱵᱷᱚᱵᱟᱱᱚᱜ ᱠᱚ ᱥᱮ ᱠᱚ ᱢᱤᱫ ᱫᱟᱲᱮᱭᱟᱜᱼᱟ, ᱚᱱᱠᱟᱱᱟᱜ ᱤᱭᱟᱹ ᱨᱮᱵᱚ ᱜᱚᱲᱚᱣᱟᱜ ᱠᱷᱟᱡ ᱟᱵᱚ ᱵᱚ ᱡᱤᱛᱠᱟᱹᱨᱚᱜᱼᱟ᱾ ᱢᱮᱱᱠᱷᱟᱱ ᱱᱚᱣᱟ ᱨᱮᱫᱚ ᱟᱵᱚ ᱫᱚ ᱚᱱᱟ ᱱᱟᱝᱥᱟ ᱜᱮ ᱵᱮᱥᱤ ᱵᱚ ᱯᱟᱸᱡᱟ ᱠᱟᱱᱟ, ᱞᱟᱦᱟᱛᱮ ᱴᱷᱤᱠᱚᱜ ᱢᱟᱠᱚ᱾ ᱤᱞᱮᱠᱥᱚᱱ ᱨᱮ ᱡᱮᱢᱚᱱ 13 ᱡᱚᱱ ᱠᱚ ᱟᱨᱩᱯ ᱵᱟᱝᱜᱟᱞ ᱨᱮᱠᱚ ᱛᱤᱸᱜᱩ ᱞᱮᱱᱟ ᱯᱩᱨᱩᱞᱤᱭᱟᱹ ᱡᱮᱞᱟ ᱨᱮ ᱞᱳᱠᱥᱚᱵᱷᱟ ᱨᱮ, ᱛᱚᱠᱷᱚᱱ ᱫᱚ ᱵᱟᱠᱚ ᱢᱮᱱᱟ ᱡᱮ 13 ᱡᱚᱱ ᱫᱚ ᱪᱮᱫᱟᱜ ᱠᱚ ᱛᱤᱸᱜᱩᱱ ᱠᱟᱱᱟ, ᱢᱤᱫ ᱦᱚᱲᱮ ᱛᱤᱸᱜᱩᱱ ᱢᱟ ᱪᱮ᱾ ᱛᱚᱠᱷᱚᱱ ᱫᱚ 13 ᱡᱚᱱ ᱦᱚᱲ ᱴᱷᱮᱱ ᱜᱮ ᱡᱚᱛᱚ ᱦᱚᱲ ᱢᱟᱱᱮ ᱵᱷᱳᱴ ᱮᱢᱚᱜ ᱨᱮᱭᱟᱜ ᱯᱨᱚᱪᱟᱨ ᱠᱚ ᱪᱟᱞᱟᱣ ᱠᱮᱜᱼᱟ, ᱟᱯᱚᱱ ᱟᱯᱚᱱᱟᱜ ᱯᱨᱚᱪᱟᱨ ᱠᱚ ᱪᱟᱞᱟᱣ ᱠᱮᱫᱟ᱾ ᱛᱟᱦᱞᱮ ᱚᱸᱰᱮ ᱠᱷᱚᱱᱟᱜ ᱢᱤᱫ ᱦᱚᱲ ᱜᱮ ᱵᱷᱳᱴ ᱠᱚ ᱡᱤᱛᱟᱹᱣ ᱫᱚᱭ ᱡᱤᱛᱟᱹᱣ ᱮᱱᱟ᱾ 13 ᱡᱚᱱ ᱦᱚᱲ ᱜᱮ ᱵᱷᱳᱴ ᱠᱚᱫᱚ ᱠᱚ ᱧᱟᱢ ᱠᱟᱫᱟ᱾ ᱛᱟᱦᱞᱮ ᱟᱯᱚᱱ ᱟᱯᱚᱱ ᱥᱟᱯᱳর্ᱴᱟᱨ ᱵᱷᱳᱴ ᱠᱚ ᱮᱢᱟ ᱠᱚᱣᱟ, ᱞᱮᱠᱤᱱ ᱮᱠᱫᱚᱢ ᱢᱤᱫ ᱦᱚᱲ ᱜᱮᱭ ᱦᱩᱭ ᱮᱱᱟ᱾ ᱴᱷᱤᱠ ᱚᱱᱠᱟᱱᱟᱜ ᱩᱭᱦᱟᱹᱨ ᱡᱩᱫᱤ ᱟᱵᱚ ᱴᱷᱮᱱ ᱛᱟᱦᱮᱱᱟ, ᱛᱟᱦᱞᱮ ᱠᱷᱟᱱ ᱟᱵᱚ ᱡᱚᱛᱚ ᱦᱚᱲ ᱱᱚᱣᱟ ᱫᱷᱚᱨᱚᱢ ᱟᱱᱫᱳᱞᱚᱱ ᱨᱮ ᱡᱩᱫᱤ ᱵᱚ ᱛᱟᱦᱮᱱᱟ, ᱛᱟᱦᱞᱮ ᱠᱷᱟᱱ ᱟᱵᱚᱣᱟᱜ ᱫᱷᱚᱨᱚᱢ ᱡᱤᱛᱠᱟᱹᱨ ᱦᱩᱭᱩᱜᱼᱟ᱾ ᱟᱫᱚ ᱱᱚᱣᱟ ᱠᱟᱛᱷᱟ ᱩᱱᱤ ᱞᱟᱹᱭ ᱵᱩᱡᱽ ᱟᱫᱮ ᱠᱷᱟᱡ ᱫᱚ ᱟᱹᱰᱤ ᱵᱮᱥ ᱮ ᱵᱩᱡᱷᱟᱹᱣ ᱠᱮᱜᱼᱟᱭ᱾ ᱢᱮᱱᱠᱷᱟᱱ ᱯᱨᱚᱛᱷᱚᱢ ᱨᱮᱫᱚ ᱩᱱᱤᱭᱟᱜ ᱩᱭᱦᱟᱹᱨ ᱫᱚ ᱢᱟᱱᱮ ᱵᱮᱥ ᱵᱟᱝ ᱛᱟᱦᱮᱸ ᱠᱟᱱ ᱛᱟᱭᱟ᱾ ᱟᱨ ᱜᱚᱲᱚ ᱨᱮᱭᱟᱜ ᱠᱟᱛᱷᱟ ᱛᱷᱚᱲᱟ ᱟᱡ ᱮ ᱞᱟᱹᱭ ᱠᱮᱫ, ᱤᱧ ᱫᱚ ᱠᱟᱹᱢᱤ ᱡᱚᱝ ᱦᱚᱲ, ᱠᱟᱹᱢᱤᱭᱟᱹᱧ ᱥᱟᱨᱟᱫᱤᱱ᱾ ᱟᱫᱚᱧ ᱮᱱᱛᱮ ᱨᱮᱦᱚᱸᱧ ᱢᱮᱛᱟ ᱫᱮᱭᱟ, ᱟᱢᱟᱜ ᱯᱚᱨᱤᱵᱟᱨ ᱞᱮᱠᱟ ᱡᱮᱢᱚᱱ ᱠᱟᱹᱢᱤᱭ ᱫᱟᱢ, ᱢᱟᱱᱮ ᱛᱚ ᱯᱚᱨᱤᱵᱟᱨᱮᱢ ᱧᱮᱞᱮᱫ ᱛᱟᱢᱟ, ᱟᱢ ᱟᱢᱟᱜ ᱯᱚᱨᱤᱵᱟᱨᱮᱢ ᱧᱮᱞᱮᱫ ᱛᱟᱢᱟ, ᱛᱟᱦᱞᱮ ᱟᱢ ᱱᱩᱠᱩ ᱜᱤᱫᱟᱹᱨ ᱯᱤᱫᱟᱹᱨᱮᱢ ᱟᱹᱥᱩᱞᱮᱫ ᱠᱚᱣᱟ ᱪᱤᱠᱟᱹᱭ ᱞᱟᱹᱜᱤᱫ? ᱱᱩᱠᱩᱣᱟᱜ ᱵᱷᱚᱵᱤᱥᱥᱚᱛ ᱠᱮᱴᱮᱡ ᱞᱟᱹᱜᱤᱫ ᱛᱚ, ᱵᱷᱚᱵᱤᱥᱥᱚᱛ ᱨᱮ ᱡᱟᱛᱮ ᱵᱮᱥ ᱚᱞ ᱯᱟᱲᱦᱟᱣ ᱠᱟᱛᱮ ᱵᱮᱥ ᱵᱮᱥ ᱱᱚᱠᱨᱤ ᱪᱟᱹᱠᱨᱤ ᱠᱚ ᱧᱟᱢ ᱢᱟ, ᱱᱚᱣᱟ ᱩᱭᱦᱟᱹᱨ ᱠᱟᱛᱮ ᱛᱚᱢ ᱯᱟᱲᱦᱟᱣᱮᱫ ᱠᱚᱣᱟ᱾ ᱢᱮᱱᱠᱷᱟᱱ ᱛᱤᱦᱤᱧ ᱱᱚᱠᱨᱤ ᱪᱟᱹᱠᱨᱤ ᱠᱚ ᱨᱮᱡ ᱪᱟᱵᱟᱭᱮᱫ ᱵᱚᱱᱟ, ᱫᱷᱚᱨᱚᱢ ᱛᱮᱠᱚ ᱵᱤᱞᱳᱴᱮᱫ ᱵᱚᱱᱟ, ᱫᱷᱚᱨᱚᱢ ᱠᱚ ᱥᱤᱵᱚᱲᱮᱫ ᱛᱟᱵᱚᱱᱟ, ᱛᱟᱦᱞᱮ ᱱᱩᱠᱩ ᱱᱚᱣᱟ ᱡᱟᱭᱜᱟ ᱫᱚ ᱚᱠᱚᱭ ᱧᱮᱞ ᱛᱟᱠᱚᱣᱟ? ᱟᱢ ᱫᱚ ᱞᱟᱡ ᱞᱟᱹᱜᱤᱫ ᱜᱮᱢ ᱧᱮᱞᱮᱫ ᱛᱟᱠᱚᱣᱟ, ᱢᱟᱱᱣᱟ ᱞᱟᱹᱜᱤᱫ ᱫᱚ ᱵᱟᱢ ᱧᱮᱞᱮᱫ ᱛᱟᱠᱚᱣᱟ᱾ ᱚᱱᱟ ᱞᱟᱡ ᱡᱩᱲᱩ ᱞᱟᱹᱜᱤᱫ ᱜᱮᱢ ᱠᱟᱹᱢᱤ ᱠᱟᱱ ᱛᱟᱠᱚᱣᱟ, ᱥᱚᱢᱟᱡᱽ ᱡᱩᱲᱩ ᱞᱟᱹᱜᱤᱫ ᱫᱚ ᱵᱟᱢ ᱠᱟᱹᱢᱤ ᱠᱟᱱᱟ᱾ ᱞᱮᱠᱤᱱ ᱟᱢ ᱫᱚ ᱱᱩᱠᱩ ᱫᱚ ᱥᱚᱢᱟᱡᱽ ᱞᱟᱹᱜᱤᱫ ᱛᱮᱫᱚᱢ ᱜᱚᱡ ᱦᱚᱴᱚ ᱠᱟᱠᱚ ᱠᱟᱱᱟ᱾ ᱚᱱᱟᱛᱮ ᱱᱤᱱᱟᱹᱜ ᱴᱩᱠᱩ ᱤᱧᱤᱧ ᱟᱨᱫᱟᱥᱮᱫ ᱢᱮᱭᱟ ᱡᱮ ᱵᱟᱝ, ᱟᱢᱟᱜ ᱯᱚᱨᱤᱵᱟᱨ ᱥᱟᱞᱟᱜ ᱦᱚᱸ ᱥᱚᱢᱟᱡᱽ ᱛᱷᱚᱲᱟ ᱛᱷᱚᱲᱟ ᱧᱮᱞ ᱢᱮ᱾ ᱟᱨ ᱱᱤᱛ ᱫᱚ ᱯᱷᱳᱱ ᱡᱩᱜᱽ ᱠᱟᱱᱟ, ᱤᱱᱴᱟᱨᱱᱮᱴ ᱡᱩᱜᱽ ᱠᱟᱱᱟ᱾ ᱟᱢ ᱟᱢᱟᱜ ᱥᱚᱢᱚᱭ ᱧᱮᱞ ᱠᱟᱛᱮ ᱡᱩᱫᱤ ᱟᱢᱨᱮᱱ ᱜᱟᱛᱮ ᱠᱚ ᱥᱟᱞᱟᱜ ᱱᱚᱣᱟ ᱪᱮᱛᱟᱱ ᱨᱮ ᱵᱤᱪᱟᱹᱨᱮᱢ ᱫᱚᱦᱚᱭᱟ, ᱛᱟᱦᱞᱮ ᱠᱷᱟᱱ ᱩᱱᱠᱩ ᱛᱷᱚᱲᱟ ᱵᱤᱪᱟᱹᱨ ᱛᱮᱠᱚ ᱮᱦᱚᱵᱚᱜᱼᱟ, ᱪᱟᱨᱪᱟᱭᱟᱠᱚ᱾ ᱥᱮᱸᱜᱮᱞ ᱱᱤᱛᱚᱜ ᱢᱤᱫᱴᱮᱡ ᱱᱟᱨᱟ ᱟᱛᱮ ᱥᱚᱢᱟᱡᱽ ᱨᱮ ᱞᱟᱦᱟᱜ ᱠᱟᱱᱟᱭ, ᱯᱨᱚᱪᱟᱨ ᱠᱟᱱᱟᱭ, ᱠᱟᱹᱢᱤ ᱠᱟᱱᱟ᱾ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱫᱚ ᱱᱚᱣᱟ ᱱᱟᱨᱟ ᱪᱮᱛᱟᱱ ᱨᱮ ᱟᱢᱮᱢ ᱵᱤᱪᱟᱹᱨ ᱢᱮ ᱯᱩᱭᱞᱟᱹ, ᱛᱟᱨᱯᱚᱨᱮ ᱟᱢᱨᱮᱱ ᱜᱟᱛᱮ ᱠᱚ ᱥᱟᱞᱟᱜ ᱱᱚᱣᱟ ᱵᱤᱪᱟᱹᱨ ᱦᱟᱹᱴᱤᱧ ᱢᱮ᱾ ᱱᱚᱣᱟ ᱴᱷᱤᱠ ᱠᱚ ᱞᱟᱹᱭ ᱠᱟᱱᱟ ᱪᱮ ᱵᱟᱹᱲᱤᱡ ᱠᱚ ᱞᱟᱹᱭ ᱠᱟᱱᱟ? ᱚᱱᱠᱟ ᱜᱮ ᱟᱨ ᱢᱤᱫᱴᱮᱱ ᱟᱨᱚ ᱛᱟᱞᱮ ᱥᱮᱸᱜᱮᱞᱟᱜ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱫᱚ ᱱᱚᱣᱟ ᱨᱮᱫᱚ ᱛᱷᱚᱲᱟ ᱡᱚᱞᱚᱱ ᱧᱚᱜ ᱜᱮ ᱵᱩᱡᱷᱟᱹᱣ ᱠᱮᱜᱼᱟᱭ᱾ ᱢᱟᱹᱡᱷᱤ ᱫᱚᱢ ᱵᱚᱫᱚᱞ ᱫᱟᱲᱮᱭᱟᱭᱟ? ᱟᱨ ᱵᱮᱥ ᱮ ᱠᱟᱹᱢᱤ ᱠᱷᱟᱡ ᱫᱚ ᱪᱤᱠᱟᱢ ᱵᱚᱫᱚᱞᱮᱭᱟ? ᱟᱫᱚ ᱛᱟᱦᱞᱮ ᱤᱧ ᱚᱱᱟᱨᱮ ᱠᱟᱛᱷᱟᱧ ᱨᱚᱲ ᱤᱫᱤᱭᱟ, ᱟᱪᱪᱷᱟ, ᱵᱮᱥ ᱪᱮᱫ ᱠᱚᱭ ᱠᱟᱹᱢᱤ ᱠᱟᱱᱟ? ᱡᱚᱛᱚᱣᱟᱜ ᱜᱮ ᱵᱮᱥ ᱮ ᱠᱟᱹᱢᱤ ᱠᱟᱱᱟ᱾ ᱟᱨ ᱩᱱᱤ ᱡᱚᱛᱚᱣᱟᱜ ᱵᱮᱥ ᱮ ᱠᱟᱹᱢᱤ ᱠᱟᱱᱟ? ᱱᱟ ᱦᱳᱭ᱾ ᱤᱧ ᱛᱚᱠᱷᱚᱱᱤᱧ ᱞᱟᱹᱭ ᱠᱮᱜᱼᱟ, ᱟᱪᱪᱷᱟ, ᱱᱚᱜᱼᱚᱭ ᱡᱮ ᱟᱵᱚᱣᱟᱜ ᱠᱩᱲᱢᱤ ᱡᱟᱹᱛᱤ ᱡᱩᱲᱩ ᱠᱚ ᱮᱲᱮᱭᱮᱫ ᱵᱚᱱᱟ, ᱱᱚᱣᱟ ᱤᱫᱤ ᱠᱟᱛᱮ ᱢᱤᱫ ᱫᱤᱱ ᱢᱟᱹᱡᱷᱤ ᱵᱟᱵᱟ ᱦᱚᱦᱚ ᱡᱟᱣᱨᱟ ᱠᱟᱛᱮ ᱟᱹᱛᱩ ᱨᱮᱠᱚ ᱵᱤᱪᱟᱹᱨ ᱟᱠᱟᱫᱟ ᱡᱮ ᱱᱚᱣᱟ ᱪᱮᱫ ᱞᱮᱠᱟ ᱨᱮᱵᱚ ᱴᱮᱠᱟᱣ ᱫᱟᱨᱟᱢᱟ? ᱛᱚᱠᱷᱚᱱ ᱫᱚ ᱞᱟᱹᱭ ᱫᱚ ᱵᱟᱝ, ᱫᱷᱚᱨᱚᱢ ᱛᱮᱠᱚ ᱦᱚᱲ ᱠᱚ ᱵᱚᱫᱚᱞᱮᱫ ᱠᱚ ᱛᱟᱵᱚᱱᱟ, ᱦᱤᱱᱫᱩ ᱢᱩᱥᱞᱤᱢ ᱠᱷᱨᱤᱥᱴᱟᱱ ᱥᱮᱫ ᱠᱚ ᱤᱫᱤᱭᱮᱫ ᱠᱟᱱᱟ᱾ ᱱᱚᱣᱟ ᱤᱫᱤ ᱠᱟᱛᱮ ᱢᱟᱹᱡᱷᱤ ᱵᱟᱵᱟᱭ ᱦᱚᱦᱚ ᱡᱟᱣᱨᱟ ᱠᱟᱛᱮ ᱟᱛᱳ ᱨᱮᱱ ᱦᱚᱲ ᱠᱚᱛᱮ ᱜᱟᱞᱢᱟᱨᱟᱣ ᱠᱟᱜᱼᱟ? ᱵᱟᱝ᱾ ᱛᱮᱦᱮᱧ ᱡᱷᱟᱲᱠᱷᱚᱸᱰ ᱨᱮ ᱟᱵᱚᱣᱟᱜ ᱨᱟᱡᱽ ᱠᱟᱱᱟ, ᱚᱸᱰᱮ ᱥᱟᱱᱛᱟᱲᱤ ᱨᱟᱡᱽ ᱯᱟᱹᱨᱥᱤ ᱦᱩᱭᱩᱜ ᱢᱟ, ᱱᱚᱣᱟ ᱤᱫᱤ ᱠᱟᱛᱮ ᱵᱤᱪᱟᱹᱨ ᱦᱩᱭ ᱠᱟᱱᱟ? ᱵᱟᱝ᱾ ᱛᱟᱦᱞᱮ ᱱᱚᱜᱼᱚᱭ ᱡᱮ ᱡᱟᱹᱛᱤ, ᱫᱷᱚᱨᱚᱢ, ᱦᱟᱥᱟ, ᱵᱷᱟᱥᱟ, ᱨᱳᱡᱽᱜᱟᱨ, ᱱᱚᱣᱟ ᱤᱫᱤ ᱠᱟᱛᱮ ᱡᱩᱫᱤ ᱢᱤᱫ ᱫᱤᱱ ᱦᱚᱸ ᱵᱟᱠᱚ ᱵᱤᱪᱟᱹᱨ ᱟᱠᱟᱫᱟ, ᱛᱟᱦᱞᱮ ᱩᱱᱤ ᱪᱮᱫ ᱵᱮᱥ ᱮ ᱠᱟᱹᱢᱤ ᱠᱟᱱᱟ? ᱛᱟᱦᱞᱮ ᱵᱮᱥ ᱮ ᱠᱟᱹᱢᱤ ᱠᱟᱱᱟ ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ ᱟᱨ ᱵᱟᱦᱟ ᱥᱚᱦᱨᱟᱭ᱾ ᱛᱟᱦᱞᱮ ᱱᱚᱣᱟ ᱛᱮ ᱟᱵᱚᱣᱟᱜ ᱥᱚᱢᱟᱡᱽ ᱵᱟᱧᱪᱟᱜᱼᱟ? ᱥᱮ ᱢᱤᱫᱴᱮᱡ ᱡᱟᱹᱛᱤᱭᱟᱜ ᱚᱞ ᱯᱟᱲᱦᱟᱜ ᱪᱟᱞᱟᱣ ᱛᱟᱭ ᱢᱟ, ᱡᱟᱹᱛᱤ ᱵᱟᱧᱪᱟᱜ ᱛᱟᱭ ᱢᱟ, ᱚᱱᱮ ᱱᱚᱠᱨᱤ ᱪᱟᱹᱠᱨᱤ ᱵᱟᱧᱪᱟᱜ ᱛᱟᱭ ᱢᱟ, ᱫᱷᱚᱨᱚᱢ ᱨᱮᱭᱟᱜ ᱠᱳᱰ ᱮ ᱧᱟᱢ ᱢᱟ, ᱟᱹᱫᱤᱵᱟᱹᱥᱤᱭᱟᱜ ᱡᱟᱦᱟᱸ ᱛᱤᱱᱟᱹᱜ ᱦᱚᱠ ᱟᱹᱭᱫᱟᱹᱨ ᱢᱮᱱᱟᱜ ᱛᱟᱠᱚᱣᱟ, ᱱᱚᱣᱟ ᱠᱚ ᱧᱟᱢ ᱢᱟ, ᱱᱚᱣᱟᱴᱟᱜ ᱵᱟᱧᱪᱟᱣ ᱞᱮᱠᱷᱟᱡ ᱥᱚᱢᱟᱡᱽ ᱵᱟᱧᱪᱟᱜᱼᱟ? ᱥᱮ ᱚᱱᱟ ᱪᱷᱩᱛ ᱪᱷᱟᱹᱴᱭᱟᱹᱨ ᱵᱟᱧᱪᱟᱣ ᱞᱮᱠᱷᱟᱡ, ᱦᱟᱺᱰᱤ ᱵᱟᱧᱪᱟᱣ ᱞᱮᱠᱷᱟᱡ ᱥᱚᱢᱟᱡᱽ ᱵᱟᱧᱪᱟᱜᱼᱟ? ᱟᱫᱚ ᱛᱚᱠᱷᱚᱱ ᱛᱩᱞᱚᱱᱟ ᱡᱚᱠᱷᱚᱱ ᱱᱚᱣᱟ ᱠᱟᱛᱷᱟ ᱠᱚᱧ ᱥᱟᱵ ᱨᱟᱠᱟᱵ ᱟᱫᱮᱭᱟ, ᱛᱟᱦᱞᱮ ᱱᱚᱣᱟ ᱫᱚ ᱩᱱᱤ ᱛᱚᱠᱷᱚᱱᱮ ᱵᱩᱡᱷᱟᱹᱣ ᱛᱤᱭᱳᱜ ᱠᱮᱫᱟ, ᱥᱟᱹᱨᱤᱜᱮ ᱱᱚᱣᱟ ᱛᱮᱫᱚ ᱥᱚᱢᱟᱡᱽ ᱵᱟᱭ ᱵᱟᱧᱪᱟᱜᱼᱟ᱾ ᱟᱵᱚᱣᱟᱜ ᱡᱟᱹᱛᱤ ᱫᱷᱚᱨᱚᱢ ᱦᱟᱥᱟ ᱵᱷᱟᱥᱟ ᱡᱩᱫᱤ ᱵᱚ ᱵᱟᱧᱪᱟᱣᱟ, ᱛᱟᱦᱞᱮ ᱥᱚᱢᱟᱡᱽ ᱵᱟᱧᱪᱟᱜᱼᱟ᱾ ᱟᱫᱚ ᱱᱚᱣᱟ ᱥᱳᱢᱱᱟᱛᱷ ᱴᱩᱰᱩ, ᱥᱳᱢᱱᱟᱛᱷ ᱥᱚᱨᱮᱱ ᱱᱚᱣᱟ ᱠᱟᱛᱷᱟᱧ ᱢᱮᱛᱟᱫᱮ ᱠᱷᱟᱱ ᱩᱱᱤ ᱵᱮᱥ ᱴᱷᱟᱶ ᱛᱟᱭᱚᱢ ᱛᱮ ᱟᱯᱱᱟᱨ ᱠᱮᱫᱟᱭ᱾ ᱟᱨ ᱛᱷᱚᱲᱟ ᱜᱚᱲᱚ ᱨᱮᱭᱟᱜ ᱠᱟᱛᱷᱟ ᱫᱚ ᱱᱤᱭᱟᱹᱜᱤᱧ ᱢᱮᱛᱟᱫᱮᱭᱟ, ᱟᱢ ᱡᱟᱦᱟᱸ ᱡᱟᱭᱜᱟ ᱨᱮᱜᱮᱢ ᱛᱟᱦᱮᱱ, ᱟᱢ ᱡᱩᱫᱤ ᱟᱢᱟᱜ ᱥᱚᱢᱟᱡᱽ ᱞᱟᱹᱜᱤᱫ ᱩᱭᱦᱟᱹᱨ ᱵᱤᱪᱟᱹᱨ ᱛᱟᱦᱮᱱ ᱛᱟᱢᱟ, ᱟᱢᱟᱜ ᱯᱚᱨᱤᱵᱟᱨ ᱥᱟᱞᱟᱜ ᱦᱚᱸ ᱱᱚᱣᱟ ᱦᱚᱸ ᱢᱤᱫᱴᱮᱡ ᱯᱚᱨᱤᱵᱟᱨ ᱞᱮᱠᱟ ᱡᱩᱫᱤᱢ ᱟᱯᱱᱟᱨᱟ, ᱛᱟᱦᱞᱮ ᱠᱷᱟᱡ ᱫᱚ ᱟᱢ ᱡᱟᱦᱟᱸ ᱴᱷᱮᱡ ᱜᱮᱢ ᱛᱟᱦᱮᱱ, ᱚᱸᱰᱮ ᱠᱷᱚᱡ ᱜᱮ ᱱᱚᱣᱟ ᱨᱮᱭᱟᱜ ᱠᱟᱹᱢᱤ ᱫᱚ ᱦᱩᱭᱩᱜᱼᱟ᱾ ᱢᱮᱱᱠᱷᱟᱱ ᱟᱢ ᱡᱩᱫᱤ ᱱᱚᱣᱟ ᱢᱚᱱ ᱨᱮ ᱟᱹᱜᱩ ᱜᱮ ᱵᱟᱢ ᱟᱹᱜᱩᱭᱟ, ᱛᱟᱦᱞᱮ ᱟᱢ ᱫᱚ ᱥᱯᱚᱥᱴᱚ ᱵᱷᱟᱵ ᱠᱟᱛᱮᱧ ᱞᱟᱹᱭᱟᱢ ᱠᱟᱱᱟ, ᱥᱚᱢᱟᱡᱽ ᱜᱚᱜᱚᱡ ᱞᱟᱹᱜᱤᱫ ᱦᱚᱲ ᱠᱟᱱᱟᱢ᱾ ᱡᱚᱠᱷᱚᱱ ᱜᱮ ᱥᱚᱢᱟᱡᱽ ᱜᱚᱜᱚᱡ ᱨᱮᱭᱟᱜ ᱠᱟᱛᱷᱟᱧ ᱢᱮᱛᱟᱭ ᱠᱟᱱᱟ, ᱛᱚᱠᱷᱚᱱ ᱫᱚ ᱛᱷᱚᱲᱟᱭ, ᱢᱟᱱᱮ, ᱤᱭᱟᱹ ᱧᱚᱜ ᱮ ᱵᱩᱡᱟ, ᱠᱚᱥᱴᱚ ᱧᱚᱜ ᱮ ᱵᱩᱡᱟ᱾ ᱢᱮᱱᱫᱟ, ᱦᱳᱭ, ᱟᱢ ᱞᱮᱠᱟᱱ ᱦᱚᱲ ᱱᱚᱝᱠᱟ ᱚᱡᱩᱦᱟᱛ ᱫᱮᱠᱷᱟᱣ ᱠᱟᱛᱮ ᱟᱯᱮ ᱠᱚ ᱥᱚᱢᱟᱡᱽ ᱯᱮ ᱜᱚᱡ ᱠᱟᱱᱟ, ᱱᱚᱣᱟ ᱥᱚᱢᱟᱡᱽ ᱵᱟᱧᱪᱟᱜ ᱞᱟᱹᱜᱤᱫ ᱟᱯᱮ ᱜᱚᱲᱚ ᱯᱮ, ᱟᱨ ᱵᱟᱠᱷᱟᱱ ᱟᱯᱮ ᱜᱮ ᱟᱞᱮ ᱫᱳᱥᱤᱫᱟᱨ ᱢᱮᱱᱛᱮ ᱞᱮ ᱪᱤᱱᱦᱤᱛ ᱯᱮᱭᱟ᱾ ᱟᱫᱚ ᱱᱚᱣᱟ ᱠᱚ ᱠᱟᱛᱷᱟᱧ ᱨᱚᱲ ᱠᱮᱫ ᱠᱷᱟᱱ ᱛᱷᱚᱲᱟ ᱥᱩᱫᱷᱟᱹᱨ ᱧᱚᱜ ᱮᱱᱟᱭ᱾ ᱟᱨ ᱢᱮᱱᱫᱟ, ᱴᱷᱤᱠ ᱟᱪᱷᱮ, ᱛᱚᱵᱮ ᱟᱞᱮ, ᱤᱧ ᱦᱚᱸ ᱱᱚᱣᱟᱧ ᱵᱤᱪᱟᱹᱨᱟᱹᱧ, ᱩᱭᱦᱟᱹᱨᱟ ᱟᱨᱤᱧ ᱠᱩᱨᱩᱢᱩᱴᱩᱭᱟ᱾ ᱟᱫᱚ ᱱᱚᱝᱠᱟ ᱠᱟᱛᱮ ᱛᱮᱦᱮᱧ ᱱᱩᱠᱩ ᱯᱮ ᱦᱚᱲ ᱥᱟᱞᱟᱜ, ᱢᱟᱱᱮ, ᱵᱮᱥ ᱜᱟᱞᱢᱟᱨᱟᱣ ᱦᱩᱭᱱᱟ᱾ ᱟᱨ ᱵᱟᱨ ᱦᱚᱲ ᱫᱚ ᱱᱚᱰᱮ ᱟᱯᱱᱟᱨ ᱠᱮᱜᱼᱟ ᱠᱤᱱ ᱱᱩᱠᱤᱱ ᱴᱟᱜ ᱫᱚ, ᱡᱮ ᱢᱟ ᱴᱷᱤᱠ ᱟᱪᱷᱮ, ᱛᱚᱵᱮ ᱟᱹᱞᱤᱧ ᱱᱚᱣᱟ ᱞᱤᱧ ᱠᱩᱨᱩᱢᱩᱴᱩᱭᱟ, ᱟᱹᱞᱤᱧ ᱦᱚᱸ ᱱᱚᱝᱠᱟ ᱯᱷᱩᱴᱵᱚᱞ ᱴᱤᱢ ᱞᱮᱠᱟ ᱟᱹᱞᱤᱧ ᱞᱤᱧ ᱪᱮᱥᱴᱟᱭᱟ ᱦᱚᱲ ᱠᱚ ᱥᱟᱞᱟᱜ ᱨᱚᱲ ᱜᱟᱞᱢᱟᱨᱟᱣ ᱠᱟᱛᱮ ᱢᱤᱫᱴᱮᱡ ᱴᱤᱢ ᱵᱮᱱᱟᱣ ᱨᱮᱭᱟᱜ, ᱠᱮᱯᱴᱮᱱ ᱨᱮᱭᱟᱜ ᱛᱷᱚᱲᱟ ᱡᱤᱢᱟᱹ ᱨᱮᱭᱟᱜ ᱫᱟᱭᱤᱛᱛᱚ ᱞᱤᱧ ᱦᱟᱛᱟᱣᱮᱫᱼᱟ᱾ ᱞᱮᱠᱤᱱ ᱩᱱᱟᱹᱜ ᱜᱟᱱ ᱞᱤᱧ ᱫᱟᱲᱮᱭᱟᱜᱼᱟ ᱪᱮ ᱵᱟᱝᱟ, ᱛᱚᱵᱮ ᱟᱢ ᱥᱟᱞᱟᱜ ᱥᱟᱹᱜᱟᱹᱭ ᱥᱚᱢᱯᱚᱨᱠᱚ ᱫᱚᱦᱚ ᱠᱟᱛᱮ ᱟᱹᱞᱤᱧ ᱱᱚᱣᱟ ᱠᱟᱹᱢᱤ ᱞᱤᱧ ᱞᱟᱦᱟ ᱤᱫᱤᱭᱟ᱾ ᱟᱫᱚ ᱱᱤᱭᱟᱹ ᱜᱮ ᱛᱮᱦᱮᱧ ᱤᱧᱟᱹᱜ ᱯᱷᱤᱞᱰ ᱨᱤᱯᱳᱨᱴ ᱫᱚ᱾ ᱟᱨ ᱚᱱᱟ ᱥᱟᱶᱛᱮ ᱤᱧᱟᱹᱜ ᱵᱮᱠᱛᱤᱜᱚᱛᱚ ᱡᱟᱦᱟᱸ ᱥᱮᱸᱜᱮᱞ ᱠᱮᱯᱴᱮᱱ ᱨᱮᱭᱟᱜ, ᱛᱮᱦᱮᱧ ᱫᱚ ᱥᱮᱸᱜᱮᱞ ᱯᱚᱨᱤᱵᱟᱨ ᱠᱚ ᱥᱟᱞᱟᱜ ᱫᱚ, ᱤᱧ ᱨᱮᱱ ᱥᱟᱞᱟᱜ ᱫᱚ ᱵᱟᱹᱧ ᱨᱚᱯᱚᱲ ᱫᱟᱲᱮ ᱟᱠᱟᱫᱼᱟ, ᱞᱮᱠᱤᱱ ᱥᱮᱸᱜᱮᱞ ᱠᱮᱯᱴᱮᱱ ᱵᱮᱱᱟᱣ ᱨᱮ ᱤᱧ ᱜᱟᱞᱢᱟᱨᱟᱣ ᱟᱠᱟᱫ ᱠᱚᱣᱟ᱾ ᱟᱨ ᱱᱤᱛ ᱦᱟᱹᱵᱤᱡ ᱛᱮᱫᱚ ᱮᱱᱟᱱ ᱡᱟᱦᱟᱸ ᱥᱟᱦᱮᱵᱽ ᱢᱤᱫᱴᱮᱱ ᱢᱮᱥᱮᱡᱽ ᱮ ᱚᱞ ᱞᱮᱫᱟᱭ, ᱚᱱᱠᱟ ᱫᱚ 20 ᱡᱚᱱ ᱫᱚ ᱥᱯᱚᱥᱴᱚ ᱦᱚᱲ ᱤᱧ ᱵᱮᱱᱟᱣ ᱥᱟᱹᱛ ᱠᱟᱜ ᱠᱚᱜᱮᱭᱟ᱾ ᱦᱮᱸ, ᱱᱤᱛ ᱦᱟᱹᱵᱤᱡ ᱛᱮ ᱦᱚᱞᱟᱧ ᱨᱤᱯᱳᱨᱴ ᱞᱮᱜᱼᱟ 51 ᱡᱚᱱ ᱦᱚᱲ ᱥᱟᱞᱟᱜ ᱱᱚᱣᱟ ᱠᱟᱛᱷᱟ ᱥᱮᱸᱜᱮᱞ ᱠᱮᱯᱴᱮᱱ ᱤᱫᱤ ᱠᱟᱛᱮ ᱤᱧ ᱜᱟᱞᱢᱟᱨᱟᱣ ᱟᱠᱟᱫ ᱠᱚᱣᱟ᱾ ᱟᱨ ᱞᱤᱥᱴ ᱫᱚ 100 ᱫᱚᱧ ᱯᱩᱨᱟᱹ ᱞᱤᱥᱴ ᱨᱮᱫᱚ ᱢᱮᱱᱟᱜ ᱟᱠᱟᱫ ᱠᱚ ᱛᱤᱧᱟ᱾ ᱡᱚᱛᱚ ᱦᱚᱲ ᱴᱷᱮᱱ ᱫᱚ ᱱᱚᱣᱟ ᱵᱟᱹᱧ ᱥᱮᱴᱮᱨ ᱫᱟᱲᱮ ᱟᱠᱟᱫᱼᱟ᱾ ᱟᱨ ᱢᱚᱬᱮ ᱦᱚᱲ ᱡᱟᱦᱟᱸ ᱫᱩᱠ ᱦᱤᱥᱟᱹᱵ ᱛᱮ ᱞᱤᱥᱴ ᱵᱮᱱᱟᱣ, ᱚᱱᱟ ᱫᱚ ᱢᱚᱬᱮ ᱦᱚᱲ ᱫᱚ ᱦᱟᱸᱜ ᱤᱧ ᱵᱮᱱᱟᱣ ᱟᱠᱟᱫ ᱠᱚᱣᱟ᱾ ᱢᱤᱱᱤᱢᱟᱢ ᱯᱨᱟᱛᱷᱚᱢᱤᱠ ᱯᱷᱟᱥᱴ ᱨᱟᱣᱩᱱᱰ ᱫᱚ ᱡᱚᱛᱚ ᱦᱚᱲ ᱥᱟᱞᱟᱜ ᱤᱧ ᱜᱟᱞᱢᱟᱨᱟᱣ ᱟᱠᱟᱫᱼᱟ ᱡᱮ ᱢᱟ ᱟᱯᱮ ᱱᱚᱣᱟ ᱡᱤᱢᱟᱹ ᱜᱚᱜ ᱛᱟᱵᱚᱱ ᱯᱮ, ᱟᱨ ᱟᱯᱮ ᱴᱷᱮᱱ ᱦᱚᱸ 20 ᱡᱚᱱ ᱥᱮᱸᱜᱮᱞ ᱠᱮᱯᱴᱮᱱ ᱵᱮᱱᱟᱣ ᱨᱮᱭᱟᱜ ᱡᱤᱢᱟᱹ ᱛᱟᱦᱮᱱ ᱠᱟᱱᱟ᱾ ᱱᱤᱭᱟᱹ ᱯᱷᱟᱥᱴ ᱨᱟᱣᱩᱱᱰ ᱠᱟᱹᱢᱤ ᱫᱚᱧ ᱦᱩᱭ ᱟᱠᱟᱫᱼᱟ᱾ ᱮᱵᱟᱨᱮ ᱦᱟᱸᱜ ᱜᱟᱯᱟ ᱢᱮᱭᱟᱝ ᱠᱷᱚᱱ ᱟᱨᱚ ᱥᱮᱠᱮᱱᱰ ᱨᱟᱣᱩᱱᱰ ᱟᱨ ᱢᱤᱫ ᱫᱷᱟᱣ ᱱᱩᱠᱩ ᱠᱚᱧ ᱜᱟᱞᱢᱟᱨᱟᱣ ᱠᱚᱣᱟ ᱡᱮ ᱢᱟ ᱱᱚᱣᱟ ᱨᱮᱭᱟᱜ ᱠᱟᱹᱢᱤ ᱟᱯᱮ ᱛᱤᱱᱟᱹᱜ ᱜᱟᱱ ᱯᱮ ᱞᱟᱦᱟ ᱠᱮᱜᱼᱟ᱾ ᱴᱷᱤᱠ ᱜᱮᱭᱟ, ᱢᱟ ᱤᱧ ᱯᱟᱦᱴᱟ ᱥᱮᱫ ᱠᱷᱚᱱᱟᱜ ᱱᱤᱭᱟᱹ ᱨᱤᱯᱳᱨᱴ ᱛᱟᱦᱮᱸ ᱠᱟᱱᱟ᱾ ᱥᱟᱱᱟᱢ ᱠᱚ ᱡᱚᱦᱟᱨ ᱠᱟᱛᱮ ᱤᱧᱟᱹᱜ ᱠᱟᱛᱷᱟ ᱱᱚᱰᱮ ᱜᱮ ᱢᱩᱪᱟᱹᱫᱮᱜᱼᱟ᱾ ᱡᱚᱦᱟᱨ᱾ ᱛᱚ ᱡᱚᱦᱟᱨ, ᱟᱹᱰᱤ ᱟᱹᱰᱤ ᱥᱟᱨᱦᱟᱣ᱾ ᱜᱚᱱᱮᱥ ᱢᱩᱨᱢᱩᱣᱟᱜ ᱟᱡᱟᱜ ᱨᱤᱯᱳᱨᱴ ᱵᱚ ᱟᱸᱡᱚᱢ ᱠᱮᱜᱼᱟ᱾ ᱛᱚ ᱥᱟᱨᱦᱟᱣ᱾ ᱥᱮᱸᱜᱮᱞ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱟᱶᱛᱮ ᱢᱟᱨᱟᱝ ᱢᱤᱥᱨᱟ ᱟᱨ ᱮᱭᱟᱭ ᱨᱟᱡᱽ ᱨᱮᱱ ᱥᱮᱸᱜᱮᱞ ᱠᱟᱹᱢᱤᱭᱟᱹ ᱠᱚ, ᱟᱵᱚ ᱯᱟᱦᱴᱟ ᱠᱷᱚᱱ ᱫᱩᱞᱟᱹᱲ ᱜᱚᱰ ᱟᱨ ᱡᱚᱦᱟᱨ᱾ ᱟᱹᱞᱤᱧ ᱥᱤᱝᱨᱟᱹᱭ ᱦᱮᱢᱵᱨᱚᱢ, ᱯᱟᱹᱠᱩᱲ ᱡᱮᱞᱟ ᱥᱚᱵᱷᱟᱯᱚᱛᱤ ᱩᱲᱤᱥᱥᱟ᱾ ᱟᱫᱚ ᱟᱹᱞᱤᱧ ᱯᱟᱦᱴᱟ ᱠᱷᱚᱱ ᱱᱤᱭᱟᱹ ᱠᱟᱛᱷᱟ ᱞᱤᱧ ᱢᱮᱱᱟ, ᱟᱵᱚ ᱩᱲᱤᱥᱥᱟ ᱨᱮ ᱛᱮᱦᱮᱧ ᱟᱵᱚ ᱥᱟᱱᱛᱟᱲ ᱢᱮᱱᱟᱜ ᱱᱤᱭᱟᱹ ᱫᱷᱟᱣ ᱫᱚ, ᱟᱫᱚ ᱦᱚᱞᱟ ᱞᱤᱧ ᱵᱟᱰᱟᱭ ᱧᱟᱢ ᱠᱮᱫ ᱠᱷᱟᱱ ᱢᱳᱦᱚᱱ ᱪᱚᱨᱚᱱ ᱢᱟᱹᱡᱷᱤ ᱢᱩᱠᱷᱭᱚᱢᱚᱱᱛᱨᱤ ᱞᱮᱠᱟᱛᱮ ᱵᱮᱱᱟᱜ ᱵᱟᱠᱷᱨᱟ ᱛᱮ, ᱟᱨ ᱚᱱᱟ ᱥᱟᱶ ᱥᱟᱶᱛᱮ ᱟᱵᱚ ᱢᱩᱨᱫᱟ ᱵᱞᱚᱠ ᱞᱟᱹᱜᱤᱫ ᱦᱚᱸ ᱠᱚ ᱵᱟᱪᱷᱟᱣᱮᱭᱟ ᱢᱮᱱᱛᱮ ᱞᱤᱧ ᱟᱸᱡᱚᱢ ᱠᱮᱜᱼᱟ᱾ ᱚᱛᱷᱚᱪᱚ ᱩᱱᱤ ᱫᱚ ᱠᱮᱵᱤᱱᱮᱴ ᱯᱟᱭᱟᱱᱟᱜ ᱠᱚ ᱮᱢ ᱠᱟᱣᱫᱮᱭᱟ᱾ ᱟᱫᱚ ᱚᱱᱟ ᱢᱟᱲᱟᱝ ᱨᱮ ᱟᱹᱞᱤᱧ ᱚᱱᱟ ᱢᱮᱥᱮᱡᱽ ᱞᱤᱧ ᱮᱢᱟ ᱫᱮᱭᱟ᱾ ᱠᱩᱥᱤ ᱥᱟᱨᱦᱟᱣ ᱧᱚᱜ ᱠᱮᱫᱮᱭᱟᱞᱤᱧ, ᱥᱟᱶ ᱥᱟᱶᱛᱮ ᱡᱮᱛᱮ ᱜᱮ ᱯᱟᱨᱴᱤ ᱛᱟᱦᱮᱸ ᱠᱟᱱ, BJP, BJD, Congress, ᱡᱟᱦᱟᱸ ᱜᱮ ᱱᱚᱣᱟ ᱩᱲᱤᱥᱥᱟ ᱦᱩᱭᱩᱜ ᱠᱤ ᱵᱷᱟᱨᱚᱛ ᱵᱷᱤᱛᱤᱨ ᱨᱮ ᱦᱩᱭᱩᱜ, ᱟᱵᱚ ᱟᱹᱫᱤᱵᱟᱹᱥᱤ ᱠᱚᱣᱟᱜ ᱮᱡᱮᱱᱰᱟ ᱫᱚ ᱪᱮᱫ ᱦᱚᱸ ᱵᱟᱹᱱᱩᱜ ᱟᱠᱟᱫᱼᱟ᱾ ᱮᱱᱠᱷᱟᱱ ᱟᱹᱵᱤᱱ ᱴᱷᱮᱱ ᱱᱮᱦᱚᱨ ᱛᱟᱦᱮᱸᱭᱮᱱᱟ ᱡᱮ ᱱᱚᱣᱟ ᱟᱹᱫᱤᱵᱟᱹᱥᱤ ᱥᱚᱢᱟᱡᱽ ᱛᱮᱦᱮᱧ ᱜᱩᱡᱩᱜ ᱠᱟᱱᱟ, ᱚᱱᱟ ᱵᱟᱨᱮᱛᱮ ᱟᱹᱵᱤᱱ ᱵᱤᱱ ᱩᱭᱦᱟᱹᱨᱟ᱾ ᱟᱨ ᱡᱚᱛᱚ ᱡᱟᱦᱟᱸ ᱪᱤᱠᱟᱹ ᱟᱠᱟᱱ ᱜᱮᱭᱟ, ᱡᱟᱦᱟᱸ ᱵᱤᱱ ᱩᱭᱦᱟᱹᱨ ᱨᱮᱦᱚᱸ, ᱡᱩᱫᱤ ᱟᱵᱚᱣᱟᱜ ᱫᱷᱚᱨᱚᱢ ᱵᱟᱭ ᱵᱟᱧᱪᱟᱜᱼᱟ, ᱛᱟᱦᱚᱞᱮ ᱟᱹᱫᱤᱵᱟᱹᱥᱤ ᱥᱚᱢᱟᱡᱽ ᱫᱚ ᱴᱳᱴᱟᱞ ᱜᱮ ᱜᱚᱡ ᱩᱛᱟᱹᱨᱚᱜᱼᱟ᱾ ᱚᱱᱟ ᱵᱟᱨᱮ ᱛᱮᱵᱤᱱ ᱩᱭᱦᱟᱹᱨ ᱧᱚᱜᱟ᱾ ᱟᱨ ᱦᱤᱡᱩᱜ ᱠᱟᱱ ᱵᱮᱲᱟ ᱨᱮ ᱟᱹᱵᱤᱱ ᱥᱟᱞᱟᱜ ᱞᱮ ᱧᱟᱯᱟᱢᱟ᱾ ᱱᱚᱝᱠᱟ ᱥᱟᱨᱦᱟᱣ ᱮᱢ ᱠᱟᱛᱮ ᱟᱹᱞᱤᱧ ᱱᱚᱝᱠᱟᱱᱟᱜ ᱥᱟᱨᱦᱟᱣ ᱞᱤᱧ ᱮᱢᱟᱫᱮᱭᱟ ᱢᱮᱥᱮᱡᱽ ᱢᱟᱫᱽᱫᱷᱚᱢ ᱛᱮ᱾ ᱟᱨ ᱤᱱᱟᱹᱜᱮ ᱟᱹᱞᱤᱧ ᱯᱟᱦᱴᱟ ᱠᱷᱚᱱ ᱠᱷᱚᱵᱚᱨ ᱠᱚᱫᱚ᱾ ᱢᱟ ᱱᱤᱱᱟᱹᱜ ᱜᱮ ᱞᱟᱹᱭ ᱠᱟᱛᱮ ᱥᱟᱱᱟᱢ ᱠᱚᱜᱮ ᱡᱩᱣᱟᱹᱱ ᱜᱚᱰ ᱟᱨ ᱡᱚᱦᱟᱨ᱾ ᱟᱪᱪᱷᱟ ᱜᱚᱢᱠᱮ, ᱟᱹᱞᱤᱧ ᱱᱤᱛᱚᱜ ᱢᱤᱫ ᱵᱟᱨ ᱠᱟᱛᱷᱟ ᱠᱟᱹᱴᱤᱡ ᱞᱤᱧ ᱨᱚᱲᱟ᱾ ᱦᱮᱞᱳ᱾ ᱢᱟ ᱴᱷᱤᱠ ᱜᱮᱭᱟ᱾ ᱦᱳᱭ᱾ ᱟᱪᱪᱷᱟ, ᱡᱟᱦᱟᱸ ᱞᱮᱠᱟ ᱛᱮᱦᱮᱧᱟᱜ ᱱᱚᱣᱟ ᱥᱤᱵᱤᱨ ᱡᱩᱢ ᱨᱮ ᱥᱮᱞᱮᱫ ᱟᱠᱟᱱ ᱟᱵᱚᱨᱮᱱ ᱫᱤᱥᱚᱢ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ ᱛᱟᱹᱠᱤᱱ, ᱥᱟᱶᱛᱮ ᱥᱩᱢᱤᱛᱨᱟ ᱢᱮᱰᱟᱢ ᱛᱟᱹᱠᱤᱱ, ᱟᱨ ᱟᱵᱚ ᱥᱟᱛ ᱨᱟᱡᱽ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱠᱚᱴᱷᱮᱱ ᱟᱹᱞᱤᱧᱟᱜ ᱜᱩᱱᱢᱟᱱ ᱥᱟᱨᱦᱟᱣ ᱟᱨ ᱡᱚᱦᱟᱨ᱾ ᱟᱫᱚ ᱡᱟᱦᱟᱸ ᱟᱵᱚᱣᱟᱜ ᱱᱟᱦᱟᱜ ᱡᱟᱦᱟᱸ ᱠᱮᱯᱴᱮᱱ ᱵᱮᱱᱟᱣ ᱨᱮᱱᱟᱜ ᱠᱟᱛᱷᱟ, ᱟᱫᱚ ᱥᱟᱹᱨᱤ ᱠᱟᱛᱷᱟ ᱜᱮ ᱱᱚᱣᱟ ᱫᱚ ᱜᱚᱢᱠᱮ ᱛᱤᱠᱤᱱᱟᱜ ᱢᱤᱫᱴᱟᱝ ᱫᱤᱥᱟ ᱱᱤᱨᱫᱮᱥ ᱨᱮ ᱠᱮᱯᱴᱮᱱ ᱫᱚ ᱵᱮᱱᱟᱜ ᱜᱮ ᱫᱚᱨᱠᱟᱨ᱾ ᱟᱫᱚ ᱟᱹᱞᱤᱧ ᱯᱟᱦᱴᱟ ᱥᱮᱱ ᱠᱷᱚᱱ ᱜᱮ ᱱᱤᱭᱟᱹ ᱜᱮᱞᱤᱧ ᱨᱚᱲ ᱨᱟᱠᱟᱵᱟ᱾ ᱟᱫᱚ ᱠᱮᱯᱴᱮᱱ ᱫᱚ ᱱᱟᱦᱟᱜ ᱢᱟᱱᱮ ᱡᱚᱛᱚ ᱦᱚᱲ ᱜᱮ ᱟᱵᱚ ᱵᱮᱱᱟᱣ ᱞᱟᱹᱠᱛᱤ ᱠᱟᱱᱟ, ᱟᱨ ᱥᱟᱶᱛᱟ ᱥᱚᱢᱟᱡᱽ ᱞᱟᱹᱜᱤᱫ ᱡᱩᱫᱤ ᱞᱟᱦᱟ ᱵᱚᱱ ᱩᱭᱦᱟᱹᱨᱮᱜᱼᱟ, ᱮᱱᱠᱷᱟᱱ ᱫᱟᱭᱤᱛᱛᱚ ᱦᱟᱛᱟᱣ ᱫᱚ ᱱᱤᱦᱟᱹᱛ ᱞᱟᱹᱠᱛᱤ ᱠᱟᱱᱟ᱾ ᱟᱫᱚ ᱱᱤᱛᱚᱜ ᱦᱟᱹᱵᱤᱡ ᱟᱹᱞᱤᱧ ᱱᱟᱦᱟᱜ ᱠᱮᱯᱴᱮᱱ ᱫᱚ ᱢᱚᱱᱮᱨᱮ ᱢᱮᱱᱟᱜ ᱞᱤᱧᱟ, ᱞᱮᱠᱤᱱ ᱱᱚᱣᱟ ᱥᱟᱶᱛᱮ ᱜᱟᱯᱟᱞᱢᱟᱨᱟᱣ ᱫᱚ ᱠᱤᱪᱷᱩ ᱠᱤᱪᱷᱩ ᱞᱤᱧ ᱜᱟᱞᱢᱟᱨᱟᱣ ᱠᱚᱣᱟ, ᱞᱮᱠᱤᱱ ᱱᱤᱛᱚᱜ ᱯᱷᱟᱭᱱᱟᱞᱤ ᱨᱩᱯ ᱛᱮ ᱵᱟᱹᱞᱤᱧ ᱡᱚᱲᱟᱣ ᱫᱟᱲᱮ ᱟᱠᱟᱫ ᱠᱚᱣᱟ᱾ ᱟᱫᱚ ᱚᱱᱟ ᱤᱫᱤ ᱠᱟᱛᱮ ᱢᱚᱴᱟᱢᱩᱴᱤ ᱪᱮᱫ ᱞᱤᱧ ᱢᱮᱱᱟ, ᱱᱤᱛᱚᱜ ᱫᱷᱟᱹᱵᱤᱡ ᱫᱚ ᱤᱱᱠᱟᱹ ᱜᱮ, ᱞᱮᱠᱤᱱ ᱠᱳᱥᱤᱥ ᱨᱮ ᱢᱮᱱᱟᱜ ᱞᱤᱧᱟ᱾ ᱟᱨ ᱱᱚᱣᱟ ᱟᱹᱞᱤᱧ ᱱᱟᱦᱟᱜ ᱞᱤᱧ, ᱟᱹᱞᱤᱧᱟᱜ ᱡᱟᱦᱟᱸ ᱟᱵᱚᱣᱟᱜ ᱤᱭᱟᱹ ᱛᱟᱵᱚᱱ ᱵᱷᱤᱡᱚᱱ ᱢᱤᱥᱚᱱ, ᱚᱱᱟ ᱡᱟᱦᱟᱱᱟᱜ ᱠᱮᱯᱴᱮᱱ ᱨᱮᱱᱟᱜ 11 ᱡᱚᱱ ᱡᱟᱦᱟᱸ ᱟᱵᱚ ᱵᱚᱱ ᱥᱟᱢᱤᱞ ᱠᱚᱣᱟ, ᱚᱱᱟ ᱟᱹᱞᱤᱧ ᱞᱤᱧ ᱯᱩᱨᱟᱹᱣ ᱜᱮᱭᱟ᱾ ᱟᱨ ᱤᱱᱟᱹᱜᱮ, ᱟᱨ ᱟᱹᱞᱤᱧᱟᱜ ᱯᱟᱦᱴᱟ ᱥᱮᱱ ᱦᱚᱸ ᱱᱤᱭᱟᱹᱜᱮ ᱢᱚᱴᱟᱢᱩᱴᱤ ᱨᱤᱯᱳᱨᱴ᱾ ᱟᱨ ᱪᱮᱥᱴᱟᱭᱟᱞᱤᱧ ᱞᱚᱜᱚᱱ ᱛᱮ ᱞᱚᱜᱚᱱ ᱱᱚᱣᱟ ᱟᱵᱚ ᱠᱟᱹᱢᱤ ᱵᱚᱱ ᱥᱟᱵ ᱨᱟᱠᱟᱵᱟ, ᱵᱟᱝᱠᱷᱟᱱ ᱟᱵᱚᱣᱟᱜ ᱡᱟᱦᱟᱸ ᱛᱤᱱᱟᱹᱜ ᱢᱤᱫᱴᱟᱝ ᱡᱟᱦᱟᱸ ᱠᱩᱠᱢᱩ ᱛᱟᱵᱚᱱ, ᱚᱱᱟ ᱜᱚᱢᱠᱮ ᱛᱟᱹᱠᱤᱱ ᱡᱟᱦᱟᱸ ᱢᱤᱫᱴᱟᱝ ᱠᱤᱱ ᱟᱹᱭᱩᱨ ᱟᱠᱟᱫ ᱵᱚᱱᱟ, ᱚᱱᱟ ᱞᱟᱹᱜᱤᱫ ᱛᱮᱫᱚ ᱵᱟᱵᱚᱱ ᱥᱚᱯᱷᱚᱞ ᱫᱟᱲᱮᱭᱟᱜᱼᱟ ᱞᱚᱜᱚᱱ᱾ ᱟᱫᱚ ᱞᱚᱜᱚᱱ ᱥᱚᱯᱷᱚᱞᱚᱜ ᱞᱟᱹᱜᱤᱫ ᱛᱮ ᱱᱚᱣᱟ ᱢᱤᱫᱴᱟᱝ ᱱᱤᱦᱟᱹᱛ ᱞᱟᱹᱠᱛᱤ ᱠᱟᱱᱟ᱾ ᱤᱱᱟᱹ ᱠᱟᱛᱮ, ᱤᱱᱟᱹ ᱢᱮᱱ ᱠᱟᱛᱮ ᱜᱮ ᱱᱚᱣᱟ ᱟᱹᱞᱤᱧᱟᱜ ᱱᱤᱛᱚᱝᱟᱜ ᱠᱟᱛᱷᱟ ᱫᱚᱞᱤᱧ ᱱᱚᱰᱮ ᱜᱮᱞᱤᱧ ᱛᱷᱩᱠᱟᱹᱢᱮᱜᱼᱟ᱾ ᱟᱫᱚ ᱥᱟᱱᱟᱢ ᱠᱚ ᱥᱮᱸᱜᱮᱞ ᱡᱚᱦᱟᱨ᱾ ᱡᱚᱦᱟᱨ᱾ ᱦᱮᱞᱳ᱾ ᱦᱚᱸ, ᱟᱸᱡᱚᱢᱚᱜ ᱠᱟᱱᱟ ᱜᱚᱢᱠᱮ᱾ ᱦᱮᱸ᱾ ᱢᱟ ᱛᱟᱦᱚᱞᱮ ᱥᱟᱱᱟᱢ ᱠᱚᱜᱮ ᱟᱭᱢᱟ ᱡᱚᱦᱟᱨ᱾ ᱟᱭᱢᱟ ᱡᱚᱦᱟᱨ᱾ ᱥᱟᱱᱟᱢ AIR ᱨᱮᱱ ᱡᱟᱦᱟᱸ ᱛᱤᱱᱟᱹᱜ ᱛᱮᱵᱚᱱ ᱪᱷᱩᱴᱟᱹᱣ ᱟᱠᱟᱱ ᱟᱨ ᱥᱟᱶᱛᱮ ᱟᱵᱚᱨᱮᱱ ᱫᱤᱥᱚᱢ ᱜᱚᱢᱠᱮ ᱯᱟᱹᱨᱥᱤ ᱡᱤᱛᱠᱟᱹᱨᱤᱭᱟᱹ ᱥᱮ ᱚᱲᱟᱜ ᱦᱚᱲ ᱠᱚ ᱥᱟᱶ ᱥᱟᱶᱛᱮ ᱥᱟᱱᱟᱢ ᱠᱚᱜᱮ ᱤᱧᱟᱹᱜ ᱥᱟᱭ ᱥᱟᱭ ᱥᱮᱸᱜᱮᱞ ᱡᱚᱦᱟᱨ᱾ ᱤᱧ ᱦᱚᱸ ᱢᱟ ᱫᱤᱱᱟᱹᱢ ᱜᱤᱧ ᱟᱸᱡᱚᱢ ᱜᱮ, ᱟᱫᱚ ᱵᱟᱹᱧ ᱛᱟᱲᱟᱢ ᱤᱫᱤ ᱠᱟᱫᱟ, ᱚᱵᱚᱥᱥᱳᱭ ᱤᱧ ᱧᱟᱢ ᱟᱠᱟᱫ ᱠᱚᱜᱮᱭᱟ᱾ ᱦᱮᱸ, ᱵᱟᱨᱭᱟ ᱜᱟᱱ ᱠᱮᱯᱴᱮᱱ ᱠᱤᱱ ᱦᱩᱭᱩᱜᱼᱟ᱾ ᱦᱩᱭ ᱦᱚᱪᱚ ᱟᱞᱮ ᱠᱟᱹᱢᱤ ᱠᱚᱦᱚᱸ ᱪᱟᱞᱟᱜ ᱠᱟᱱ ᱜᱮᱭᱟ, ᱟᱞᱮ ᱟᱵᱚ ᱠᱚᱫᱚ ᱵᱟᱝ ᱢᱮᱱᱛᱮ ᱵᱟᱝ ᱪᱟᱞᱟᱜ ᱜᱮᱭᱟ᱾ ᱱᱚᱝᱠᱟᱱᱟᱜ ᱠᱟᱛᱷᱟ ᱠᱟᱱ ᱛᱟᱞᱮᱭᱟ, ᱢᱟᱱ ᱵᱟᱡᱟᱨ ᱠᱚᱞᱠᱟᱛᱟ ᱱᱚᱝᱠᱟ ᱫᱚ ᱵᱟᱝ, ᱱᱤᱛ ᱫᱚ ᱵᱟᱝ᱾ ᱢᱟᱱᱮ ᱳᱭᱮᱥᱴ ᱵᱮᱝᱜᱚᱞ ᱢᱟᱱ ᱵᱟᱡᱟᱨ, ᱟᱹᱛᱩ ᱛᱤᱧ ᱫᱚ ᱥᱩᱠᱨᱟᱹᱯᱟᱛᱟ, ᱡᱮᱞᱟ ᱯᱩᱨᱩᱞᱤᱭᱟᱹ, ᱢᱟᱱ ᱵᱟᱡᱟᱨ ᱵᱞᱚᱠ᱾ ᱟᱫᱚ ᱞᱟᱹᱭ ᱱᱤᱭᱟᱹ ᱠᱟᱱᱟ ᱠᱟᱛᱷᱟ, ᱡᱟᱦᱟᱱᱟᱜ ᱜᱮ ᱡᱟᱦᱟᱸ ᱵᱚ ᱠᱟᱹᱢᱤ ᱠᱟᱱ, ᱟᱹᱰᱤ ᱜᱟᱱ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱠᱷᱟᱱ ᱡᱟᱦᱟᱸᱢ ᱠᱟᱹᱢᱤᱭᱟ, ᱤᱧᱟᱹᱜ ᱢᱚᱱᱮ ᱫᱚ ᱱᱚᱝᱠᱟ ᱠᱟᱱᱟ ᱡᱮ ᱡᱟᱦᱟᱸᱢ ᱠᱟᱹᱢᱤᱭᱟ ᱚᱱᱟ ᱫᱚ ᱢᱟᱱᱮ ᱫᱩᱞᱟᱹᱲᱟᱜ ᱫᱚᱨᱠᱟᱨ ᱥᱮ ᱤᱪᱪᱷᱟᱹ ᱛᱟᱦᱮᱱ ᱫᱚᱨᱠᱟᱨ, ᱡᱟᱦᱟᱸ ᱫᱚ ᱤᱪᱪᱷᱟᱹ ᱦᱚᱸ ᱱᱚᱝᱠᱟ ᱡᱮ ᱢᱤᱫ ᱤᱱᱠᱟᱹᱱ ᱤᱪᱪᱷᱟᱹ ᱫᱚ ᱱᱩᱱ ᱢᱟᱨᱟᱝ ᱠᱟᱹᱢᱤ ᱵᱟᱝ ᱵᱟᱜᱚᱜᱼᱟ ᱡᱟᱦᱟᱱᱟᱜ ᱜᱮ, ᱢᱮᱱᱠᱷᱟᱱ ᱤᱪᱪᱷᱟᱹ ᱫᱚ ᱵᱟᱨ ᱞᱮᱠᱟᱱᱟ, ᱢᱟᱱᱮ ᱟᱹᱰᱤ ᱤᱪᱪᱷᱟᱹ ᱡᱟᱦᱟᱸ ᱫᱚ ᱯᱨᱚᱵᱚᱞ ᱤᱪᱪᱷᱟᱹ ᱵᱚᱱ ᱢᱮᱛᱟᱜᱼᱟ᱾ ᱟᱨ ᱚᱱᱠᱟ ᱛᱤᱧ ᱢᱮᱱᱫᱟ ᱠᱚᱢᱡᱩᱨᱤ ᱤᱪᱪᱷᱟᱹ ᱟᱨ ᱢᱤᱫᱴᱟᱝ ᱯᱨᱚᱵᱚᱞ ᱤᱪᱪᱷᱟᱹ᱾ ᱯᱨᱚᱵᱚᱞ ᱤᱪᱪᱷᱟᱹ ᱛᱟᱞᱟᱛᱮ ᱠᱷᱟᱱ ᱵᱚᱱ ᱠᱟᱹᱢᱤ ᱫᱟᱲᱮᱭᱟᱜᱼᱟ, ᱟᱨ ᱵᱟᱝᱠᱷᱟᱱ ᱱᱩᱱ ᱢᱟᱨᱟᱝ ᱠᱟᱹᱢᱤ ᱮᱴᱟᱜ ᱦᱚᱲ ᱡᱤᱛᱟᱹᱣ ᱫᱟᱲᱮᱭᱟᱭᱟ, ᱵᱟᱠᱚ ᱜᱚᱜ ᱤᱫᱤᱭᱟ, ᱛᱟᱦᱚᱞᱮ ᱠᱷᱟᱱ ᱟᱢ ᱪᱤᱠᱟᱹᱛᱮ ᱯᱩᱱᱭᱟᱹ ᱜᱟᱱ ᱦᱚᱲ ᱦᱚᱸ ᱵᱟᱵᱚ ᱧᱟᱢ ᱫᱟᱲᱮᱭᱟᱠᱚ ᱠᱟᱱᱟ᱾ ᱢᱤᱫᱴᱮᱱ ᱢᱤᱫᱴᱮᱱ ᱠᱚᱨᱢᱤ ᱠᱚᱢ ᱠᱚᱨᱮ 10 ᱡᱚᱱ ᱫᱟᱲᱮ ᱞᱟᱜᱮ ᱵᱚ ᱡᱤᱛᱠᱟᱹᱨ ᱫᱟᱲᱮᱭᱟᱜᱼᱟ᱾ ᱟᱫᱚ ᱤᱪᱪᱷᱟᱹ ᱛᱟᱠᱟ ᱪᱟᱭ ᱟᱨ ᱚᱱᱟ ᱨᱮᱱᱟᱜ ᱡᱚᱵᱟᱵ ᱮᱢᱚᱜ ᱦᱚᱸ ᱟᱢ ᱛᱮᱭᱟᱨ ᱟᱢ ᱛᱟᱦᱮᱸ ᱞᱟᱜᱟᱣ ᱢᱮᱭᱟ᱾ ᱧᱮᱞ ᱢᱮ, ᱡᱟᱦᱟᱸ ᱛᱤᱱᱟᱹᱜ ᱠᱚ ᱟᱵᱚ ᱠᱚ ᱯᱟᱴᱮᱫ ᱮᱫ ᱵᱚᱱ ᱵᱤᱵᱷᱤᱱᱱᱚ ᱥᱚᱝᱜᱚᱴᱷᱚᱱ, ᱟᱨ ᱩᱱᱠᱩᱣᱟᱜ ᱡᱚᱵᱟᱵ ᱨᱮᱱᱟᱜ ᱫᱚ ᱫᱚᱢᱮ ᱜᱮ ᱢᱮᱱᱟᱜ ᱠᱚᱣᱟ᱾ ᱥᱤᱠᱠᱷᱤᱛᱚ ᱞᱮᱠᱟᱱ ᱦᱚᱲ ᱴᱷᱮᱱ ᱥᱤᱠᱠᱷᱤᱛᱚ ᱞᱮᱠᱟ, ᱨᱩᱥᱤᱠᱟ ᱞᱮᱠᱟᱱ ᱦᱚᱲ ᱴᱷᱮᱱ ᱫᱚ ᱨᱩᱥᱤᱠᱟ ᱞᱮᱠᱟ, ᱡᱚᱛᱚ ᱨᱚᱠᱚᱢ ᱦᱚᱲ ᱜᱮ ᱢᱮᱱᱟᱜ ᱠᱚᱣᱟ᱾ ᱡᱟᱦᱟᱸᱭ ᱯᱩᱨᱠᱷᱟᱹ ᱢᱮᱱᱟᱜ ᱠᱚᱣᱟ, ᱥᱚᱢᱟᱡᱽ ᱨᱮᱱᱟᱜ ᱟᱹᱰᱤ ᱠᱤᱪᱷᱩ ᱢᱮᱱᱟᱜ ᱠᱚᱣᱟ, ᱵᱟᱲᱟᱭᱟᱵᱚ᱾ ᱵᱟᱨᱭᱟ ᱢᱤᱫᱴᱮᱱ ᱢᱟᱹᱭ ᱟᱨ ᱵᱟᱹᱵᱩ ᱢᱟᱥᱴᱟᱨ ᱱᱚᱝᱠᱟ ᱧᱟᱯᱟᱢ ᱠᱟᱛᱮ ᱞᱮ ᱚᱱᱟ ᱵᱚᱨᱚ ᱥᱮᱫ ᱨᱮ ᱧᱟᱢ ᱞᱮᱫ ᱠᱤᱱᱟ᱾ ᱟᱫᱚ ᱟᱡ ᱛᱮᱜᱮ ᱞᱮ ᱜᱟᱞᱢᱟᱨᱟᱣ ᱠᱚ ᱨᱟᱠᱟᱵ ᱪᱟᱞᱟᱜ ᱜᱮᱭᱟ᱾ ᱟᱫᱚ ᱱᱤᱭᱟᱹ ᱜᱮ ᱢᱤᱫᱴᱮᱱ ᱟᱵᱚᱣᱟᱜ ᱥᱟᱨᱟᱫᱤᱱ ᱠᱚ ᱢᱮᱛᱟᱜ ᱛᱟᱵᱚᱱᱟ, ᱪᱮᱫ ᱠᱚ ᱢᱮᱛᱟᱜ ᱛᱟᱵᱚᱱ ᱠᱟᱱᱟ? ᱡᱮ ᱥᱟᱞᱠᱷᱟᱱ ᱢᱩᱨᱢᱩ ᱫᱚ ᱦᱟᱺᱰᱤ ᱯᱟᱹᱣᱨᱟᱹᱭ ᱵᱚᱱᱫᱚᱭᱮᱫᱟ᱾ ᱱᱚᱣᱟ ᱫᱚ ᱟᱹᱰᱤ ᱥᱮᱫᱟᱭ ᱨᱮᱭᱟᱜ ᱠᱟᱱᱟ᱾ ᱟᱫᱚ ᱠᱟᱛᱷᱟ ᱫᱚ ᱪᱟᱞᱟᱣᱮᱱ ᱜᱮ ᱵᱟᱹᱭ ᱵᱟᱹᱭ ᱛᱮ, ᱵᱟᱹᱭ ᱵᱟᱹᱭ ᱛᱮ ᱟᱹᱰᱤ ᱜᱟᱱ ᱜᱮ᱾ ᱟᱹᱵᱤᱱ ᱫᱚ ᱢᱟᱹᱭ ᱱᱚᱜᱼᱚ ᱱᱚᱝᱠᱟ ᱠᱟᱛᱷᱟ ᱞᱟᱹᱭ ᱟᱵᱮᱱ ᱠᱟᱱᱟ ᱡᱮ ᱦᱟᱺᱰᱤ ᱯᱟᱹᱣᱨᱟᱹ ᱫᱚ ᱟᱹᱰᱤ ᱥᱮᱫᱟᱭ ᱨᱮᱭᱟᱜ ᱠᱟᱱᱟ᱾ ᱛᱟᱦᱞᱮ ᱥᱮᱫᱟᱭ ᱫᱚ ᱚᱠᱟ ᱴᱷᱮᱱ? ᱟᱵᱮᱱᱟᱜ ᱠᱟᱛᱷᱟ ᱛᱮ ᱞᱟᱹᱭ ᱵᱮᱱ᱾ ᱟᱹᱰᱤ ᱥᱮᱫᱟᱭ ᱜᱮ ᱵᱟᱝ ᱚᱠᱟ ᱴᱷᱮᱱ, ᱥᱮᱫᱟᱭ ᱜᱮ ᱵᱟᱝ ᱚᱠᱟ ᱴᱷᱮᱱ᱾ ᱟᱫᱚ ᱩᱱ ᱫᱚ ᱢᱮᱱᱫᱟ, ᱦᱮᱸ, ᱥᱮᱫᱟᱭ, ᱟᱹᱰᱤ ᱥᱮᱫᱟᱭ ᱠᱷᱚᱱᱟᱜ᱾ ᱟᱫᱚ ᱟᱹᱰᱤ ᱥᱮᱫᱟᱭ ᱫᱚ ᱡᱩᱫᱤᱧ ᱢᱮᱱᱟ ᱯᱤᱞᱪᱩ ᱦᱟᱲᱟᱢ ᱯᱤᱞᱪᱩ ᱵᱩᱲᱦᱤ, ᱚᱱᱟ ᱜᱮᱛᱚ ᱟᱹᱰᱤ ᱥᱮᱫᱟᱭ᱾ ᱥᱮ ᱥᱮᱫᱟᱭ ᱫᱚ ᱚᱠᱟ ᱴᱷᱮᱱ? ᱢᱮᱱᱛᱮ ᱵᱤᱱ ᱢᱮᱱᱟ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ᱾ ᱟᱨ ᱟᱹᱰᱤ ᱥᱮᱫᱟᱭ ᱵᱮᱱ ᱢᱮᱱ ᱠᱷᱟᱡ, ᱛᱟᱦᱞᱮ ᱠᱷᱟᱱ ᱱᱚᱣᱟ ᱵᱚᱥᱢᱚᱛᱟ ᱫᱚ ᱡᱟᱦᱟᱸ ᱫᱚᱵᱚ ᱢᱮᱱ ᱠᱮᱫ ᱫᱟᱜ ᱜᱮ ᱫᱟᱜ ᱜᱮ ᱛᱟᱦᱮᱸ ᱠᱟᱱ᱾ ᱟᱫᱚ ᱚᱱᱟ ᱠᱚ ᱠᱟᱛᱷᱟ ᱢᱟ ᱟᱵᱮᱱ ᱫᱚ ᱡᱮᱦᱮᱛᱩ ᱵᱮᱱ ᱢᱟᱪᱮᱫ ᱠᱟᱱᱟ, ᱵᱟᱱᱟ ᱦᱚᱲ ᱜᱮ, ᱟᱫᱚ ᱟᱵᱮᱱ ᱫᱤᱥᱟᱹᱭ ᱵᱮᱱ, ᱛᱤᱱᱟᱹᱜ ᱫᱤᱱ ᱪᱚᱝ ᱟᱵᱚ ᱢᱟᱱᱮ ᱨᱚᱲ ᱵᱟᱵᱚ ᱵᱟᱲᱟᱭ ᱠᱟᱱ ᱛᱟᱦᱮᱱᱟ᱾ আগেকার মানুষ কথা বলতে পারতো নাই, আগেকার মানুষ চার পায়ে হাঁটতো, ᱱᱚᱣᱟ ᱠᱚ ᱠᱟᱛᱷᱟ ᱵᱮᱱ ᱫᱤᱥᱟᱹᱭ ᱫᱟ ᱥᱮ ᱵᱟᱝ? ᱟᱨ ᱟᱹᱰᱤ ᱥᱮᱫᱟᱭ ᱠᱟᱛᱷᱟ ᱵᱮᱱ ᱞᱟᱹᱭ ᱠᱮᱫᱟ᱾ ᱛᱤᱱᱟᱹᱜ ᱛᱤᱱᱟᱹᱜ ᱵᱚᱪᱷᱚᱨ ᱯᱚᱨ ᱟᱵᱚ ᱢᱟᱹᱱᱢᱤ ᱵᱚ ᱨᱚᱲ ᱟᱠᱟᱫᱟ, ᱛᱤᱱᱟᱹᱜ ᱵᱚᱪᱷᱚᱨ ᱯᱚᱨᱮ ᱟᱵᱚ ᱛᱟᱲᱟᱢ ᱠᱚᱵᱚ ᱥᱮᱬᱟ ᱞᱮᱫᱟ, ᱯᱩᱱ ᱡᱟᱸᱜᱟ ᱛᱮᱜᱮ ᱵᱚᱱ ᱛᱟᱲᱟᱢ ᱟᱠᱟᱫᱟ᱾ ᱚᱱᱟᱛᱮ ᱱᱤᱛ ᱦᱚᱸ ᱯᱩᱱ ᱛᱤ ᱟᱨ ᱯᱩᱱ ᱡᱟᱸᱜᱟ ᱨᱮ ᱟᱵᱚᱣᱟᱜ ᱩᱵ ᱵᱟᱹᱱᱩᱜ ᱠᱟᱫᱟ᱾ ᱱᱚᱝᱠᱟᱱᱟᱜ ᱠᱟᱛᱷᱟ ᱩᱭᱦᱟᱹᱨ ᱵᱮᱱ ᱥᱮ, ᱟᱨ ᱵᱮᱱ ᱢᱮᱱᱫᱟ ᱟᱹᱰᱤ ᱥᱮᱫᱟᱭ᱾ ᱤᱧᱟᱹᱜ ᱢᱮᱱ ᱫᱚ ᱱᱚᱣᱟ ᱥᱚᱡᱷᱮ ᱥᱚᱡᱷᱮᱧ ᱢᱮᱱᱟ, ᱟᱵᱮᱱ ᱫᱚ ᱵᱟᱹᱧ ᱢᱮᱱᱟ, ᱤᱧ ᱢᱮᱱᱟ, ᱦᱚᱲᱟᱜ ᱠᱟᱛᱷᱟ ᱦᱚᱸ ᱵᱟᱹᱧ ᱢᱮᱱᱟ᱾ ᱤᱧᱟᱹᱜ ᱩᱭᱦᱟᱹᱨ ᱱᱤᱝᱠᱟᱹᱱ ᱡᱤᱱᱤᱥ ᱠᱟᱱᱟ ᱡᱮ ᱱᱚᱣᱟ ᱫᱚ ᱵᱟᱥᱛᱚᱵᱤᱠ ᱥᱟᱢᱟᱡᱤᱠ ᱠᱚᱞᱯᱚᱱᱟ ᱫᱚ ᱵᱟᱝ ᱠᱟᱱᱟ᱾ ᱟᱵᱮᱱ ᱦᱟᱸᱜ ᱛᱟᱭᱚᱢ ᱛᱮ ᱩᱭᱦᱟᱹᱨ ᱠᱟᱛᱮ ᱧᱮᱞ ᱵᱮᱱ, ᱟᱵᱮᱱ ᱫᱚ ᱚᱱᱟ ᱫᱚ ᱵᱟᱥᱛᱚᱵᱤᱠ ᱥᱟᱢᱟᱡᱤᱠ ᱠᱚᱞᱯᱚᱱᱟ ᱫᱚ ᱵᱟᱝ ᱠᱟᱱᱟ, ᱚᱵᱟᱥᱛᱚᱵᱤᱠ ᱥᱟᱢᱟᱡᱤᱠ ᱠᱚᱞᱯᱚᱱᱟ ᱠᱟᱱᱟ᱾ ᱟᱵᱚ ᱱᱚᱝᱠᱟᱱᱟᱜ ᱜᱟᱢ ᱠᱟᱹᱦᱱᱤ ᱵᱚᱱ ᱟᱸᱡᱚᱢ ᱟᱹᱜᱩ ᱟᱠᱟᱫ ᱜᱮᱭᱟ ᱟᱹᱰᱤ ᱜᱟᱱ ᱦᱚᱲ ᱜᱮ, ᱡᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱵᱚᱱ ᱡᱟᱱᱟᱢ ᱞᱮᱱᱟ ᱢᱟᱹᱱᱢᱤ, ᱟᱨ ᱢᱟᱱᱮ ᱪᱮᱬᱮ ᱵᱤᱞᱤ ᱠᱷᱚᱱᱟᱜ᱾ ᱢᱮᱱᱠᱷᱟᱱ ᱡᱚᱠᱷᱚᱱ ᱜᱮ ᱩᱱᱠᱤᱱ ᱠᱤᱱ ᱡᱟᱱᱟᱢ ᱮᱱᱟ ᱯᱤᱞᱪᱩ ᱦᱟᱲᱟᱢ ᱯᱤᱞᱪᱩ ᱵᱩᱲᱦᱤ ᱠᱟᱛᱷᱟᱡ, ᱢᱮᱱᱠᱷᱟᱱ 12 ᱵᱚᱪᱷᱚᱨ ᱠᱤᱱ ᱨᱟᱜ ᱞᱮᱫᱟ ᱩᱱᱠᱤᱱ ᱪᱮᱬᱮ ᱠᱟᱛᱷᱟᱡ᱾ ᱩᱱᱨᱮ ᱧᱮᱧᱮᱞ ᱟᱬᱜᱚ ᱞᱮᱱᱟ ᱢᱟᱨᱟᱝ ᱵᱩᱨᱩ ᱥᱮ ᱡᱟᱦᱮᱨ ᱟᱭᱳ ᱫᱚ ᱦᱮᱡ ᱠᱟᱛᱮ, ᱛᱟᱦᱞᱮ 12 ᱵᱚᱪᱷᱚᱨ ᱛᱟᱦᱮᱸ ᱠᱟᱱ ᱪᱮᱫ ᱡᱚᱢ ᱛᱮᱠᱤᱱ ᱛᱟᱦᱮᱸ ᱠᱟᱱᱟ? ᱟᱫᱚ ᱱᱚᱣᱟ ᱢᱟ ᱩᱭᱦᱟᱹᱨ ᱵᱮᱱ, ᱤᱧ ᱫᱚ ᱵᱟᱹᱧ ᱢᱮᱱᱫᱟ ᱡᱮ ᱤᱧᱟᱹᱜ ᱠᱟᱛᱷᱟ ᱜᱮ ᱪᱟᱞᱟᱜᱼᱟ᱾ ᱛᱟᱦᱞᱮ 12 ᱵᱚᱪᱷᱚᱨ ᱜᱮ ᱩᱱᱠᱤᱱ ᱫᱚ ᱛᱟᱦᱮᱸ ᱠᱟᱱ ᱛᱟᱢᱟ ᱪᱮᱫ? ᱪᱮᱬᱮ ᱴᱷᱮᱱ ᱠᱷᱚᱱ ᱛᱚ ᱛᱚᱣᱟ ᱠᱚᱫᱚ ᱵᱟᱝ ᱛᱟᱦᱮᱸ ᱠᱟᱱᱟ᱾ ᱛᱟᱦᱞᱮ ᱪᱤᱠᱟᱹ ᱛᱮᱠᱤᱱ ᱵᱟᱧᱪᱟᱣ ᱛᱟᱦᱮᱸ ᱠᱟᱱᱟ? ᱟᱫᱚ ᱱᱚᱜᱼᱚ ᱱᱚᱝᱠᱟᱱᱟᱜ ᱜᱟᱢ ᱠᱟᱹᱦᱱᱤ ᱛᱮ ᱱᱤᱛᱚᱜ ᱟᱹᱰᱤ ᱜᱟᱱ ᱟᱵᱚ ᱢᱟᱱᱮ ᱵᱟᱥᱛᱚᱵ ᱡᱤᱱᱤᱥ ᱵᱟᱝ ᱠᱟᱱ ᱢᱚᱱᱮᱭᱟ᱾ ᱟᱨ ᱟᱹᱰᱤ ᱜᱟᱱ ᱦᱚᱲ ᱜᱮ ᱢᱮᱱᱟ, ᱦᱮᱸ, ᱯᱤᱞᱪᱩ ᱦᱟᱲᱟᱢ ᱯᱤᱞᱪᱩ ᱵᱩᱲᱦᱤ ᱫᱚ ᱡᱮ ᱛᱟᱦᱞᱮ ᱥᱮᱪᱮᱫ ᱠᱚ ᱢᱮᱱᱫᱟ, ᱟᱨᱚ ᱠᱚ ᱞᱟᱹᱭᱟ ᱵᱟᱝ, ᱠᱩᱞᱟᱹᱭ ᱤᱡ ᱫᱚ ᱵᱟᱝ᱾ ᱟᱫᱚ ᱛᱟᱦᱞᱮ ᱠᱷᱟᱱ ᱚᱱᱟᱛᱮ ᱚᱠᱟ ᱞᱮᱠᱟᱱᱟᱜ ᱵᱮᱱ ᱩᱭᱦᱟᱹᱨ, ᱥᱟᱹᱨᱤ ᱜᱮ ᱱᱚᱣᱟ ᱵᱮᱱ ᱢᱮᱱᱫᱟ ᱡᱮ ᱦᱮᱸ ᱠᱟᱱᱟ? ᱟᱨ ᱚᱱᱠᱟᱱᱟᱜ ᱠᱟᱛᱷᱟ ᱠᱚᱫᱚ ᱤᱧ ᱢᱮᱱᱟ ᱵᱟᱥᱛᱚᱵ ᱥᱟᱢᱟᱡᱤᱠ ᱠᱚᱞᱯᱚᱱᱟ ᱜᱮ ᱵᱟᱝ ᱠᱟᱱ ᱛᱟᱵᱚᱱᱟ᱾ ᱱᱚᱣᱟ ᱫᱚ ᱚᱵᱟᱥᱛᱚᱵᱤᱠ ᱥᱟᱢᱟᱡᱤᱠ ᱠᱚᱞᱯᱚᱱᱟ ᱞᱮᱠᱟ᱾ ᱛᱚᱵᱮ ᱜᱟᱢ ᱠᱟᱹᱦᱱᱤ ᱫᱚ ᱮᱠᱮᱱ ᱡᱟᱦᱟᱸ ᱠᱟᱛᱮ ᱜᱮᱛᱚ ᱵᱮᱱᱟᱣ ᱠᱟᱛᱮ ᱦᱚᱲ ᱯᱟᱹᱛᱭᱟᱹᱣ ᱦᱚᱪᱚ ᱞᱮᱠᱟᱱᱟᱜ ᱠᱟᱛᱷᱟ ᱠᱟᱱᱟ, ᱵᱟᱠᱷᱟᱡ ᱫᱚ ᱵᱟᱝ ᱠᱟᱱᱟ᱾ ᱟᱨ ᱵᱟᱠᱷᱟᱡ ᱥᱮᱫᱟᱭ ᱫᱚ ᱥᱮᱸᱜᱮᱞ